ᱠᱮᱥᱮᱴ ᱚᱠᱟᱭᱮᱱᱟ? ᱧᱟᱢ ᱠᱟᱹᱛᱤᱧ ᱢᱮ᱾ ᱮ ᱵᱮᱴᱟ, ᱢᱟᱥᱮ, ᱯᱤᱪᱷᱟᱹ ᱧᱩᱛᱩᱢ ᱛᱮᱫᱚ ᱡᱷᱚᱛᱚᱣᱟᱜ ᱫᱚ ᱪᱮᱫᱟᱜ ᱮᱢ ᱪᱟᱯᱟᱫ ᱜᱤᱰᱤᱭᱮᱫᱟ? ᱢᱟᱥᱮ, ᱡᱷᱚᱛᱚᱢ ᱛᱟᱢ ᱛᱟᱥᱮ ᱠᱮᱫ ᱫᱚ᱾ ᱩᱱᱤ ᱦᱟᱲᱟᱢ ᱠᱷᱟᱹᱛᱤᱨ ᱤᱧᱟᱹᱜ ᱡᱤᱣᱤ ᱨᱮ ᱥᱩᱠ ᱜᱮ ᱵᱟᱹᱱᱩᱜᱼᱟ᱾ ᱱᱟᱦᱟᱜ ᱥᱮᱨᱮᱧ ᱫᱚ ᱟᱸᱡᱚᱢ ᱜᱮ ᱵᱟᱭ ᱟᱸᱡᱚᱢ ᱦᱚᱪᱚᱣᱟᱢᱟ᱾ ᱭᱟᱨᱠᱤᱭ ᱧᱟᱢ ᱟᱠᱟᱫᱟ᱾ ᱩᱱᱟᱹᱜ ᱫᱚ ᱵᱟᱝ ᱠᱚ ᱨᱟᱹᱜᱤᱜᱼᱟ ᱵᱮᱴᱟ᱾ ᱟᱢ ᱵᱟᱵᱟ ᱦᱮᱡ ᱦᱚᱪᱚᱣᱟᱱ ᱥᱮ, ᱠᱩᱞᱤᱭᱮᱭᱟᱹᱧ ᱱᱟᱦᱟᱜ᱾ ᱛᱟᱺᱜᱤ ᱨᱮᱭᱟᱜ ᱚᱠᱛᱚ ᱤᱧᱟᱹᱜ ᱵᱟᱹᱱᱩᱜᱼᱟ᱾ ᱱᱤᱛ ᱜᱮ ᱠᱮᱥᱮᱴ ᱫᱚᱨᱠᱟᱨ᱾ ᱠᱩᱞᱦᱤ ᱢᱩᱪᱟᱹᱫ ᱵᱟᱲᱮ ᱵᱩᱴᱟᱹ ᱨᱮ ᱜᱟᱛᱮ ᱠᱚᱠᱚ ᱛᱟᱺᱜᱤ ᱟᱠᱟᱫᱤᱧᱟᱹ᱾ ᱠᱚᱴᱷᱤᱱ ᱜᱤᱫᱽᱨᱟᱹ ᱯᱮ ᱡᱩᱴᱟᱹᱣ ᱟᱠᱟᱱᱟ ᱵᱟᱵᱟ᱾ ᱱᱟᱥᱮᱱᱟᱜ ᱦᱚᱸ ᱫᱷᱤᱨᱚᱡᱽ ᱵᱟᱹᱱᱩᱜ ᱛᱟᱯᱮᱭᱟ᱾ ᱚᱱᱟ ᱠᱮᱥᱮᱴ ᱨᱮᱭᱟᱜ ᱥᱮᱨᱮᱧ ᱛᱤᱦᱤᱧ ᱵᱟᱝ ᱟᱸᱡᱚᱢ ᱞᱮᱠᱷᱟᱱ ᱜᱮ ᱵᱟᱝ ᱜᱟᱱᱚᱜᱼᱟ᱾ ᱟᱢ ᱫᱚ ᱛᱷᱤᱨ ᱠᱚᱜ ᱢᱮ᱾ ᱱᱟᱦᱟᱜ ᱥᱮᱨᱮᱧ ᱨᱮᱭᱟᱜ ᱫᱚ ᱪᱮᱫ ᱮᱢ ᱵᱩᱡᱷᱟᱹᱣᱟ? ᱡᱚᱛᱚ ᱥᱚᱵ᱾ ᱟᱫᱚ ᱚᱠᱟᱛᱮᱢ ᱪᱟᱞᱟᱣ ᱜᱚᱫᱚᱜ ᱠᱟᱱᱟ? ᱟᱰᱰᱟᱧ ᱪᱟᱞᱟᱜ ᱠᱟᱱᱟ, ᱟᱰᱰᱟ᱾ ᱟᱰᱰᱟ ᱨᱮᱭᱟᱜ ᱛᱮᱛᱮᱫ ᱫᱚ ᱚᱦᱚᱢ ᱵᱩᱡᱷᱟᱹᱣ ᱠᱮᱭᱟ᱾ ᱟᱰᱰᱟ ᱞᱮᱠᱷᱟᱱ ᱢᱚᱱᱮ ᱡᱤᱣᱤ ᱥᱟᱶᱛᱮ ᱥᱟᱶᱟᱨ ᱦᱚᱸ ᱱᱟᱯᱟᱭ ᱛᱟᱦᱮᱱᱟ᱾ ᱵᱩᱡᱽ ᱠᱮᱫᱟᱢ? ᱮᱭᱟ, ᱥᱤᱸᱜᱟᱹᱲ ᱦᱤᱡᱩᱜ ᱠᱟᱱᱟ, ᱟᱢ ᱵᱟᱵᱟ ᱱᱤᱛ ᱦᱚᱸ ᱵᱟᱭ ᱨᱩᱣᱟᱹᱲ ᱞᱮᱱᱟ᱾ ᱢᱟᱥᱴᱟᱨᱮ ᱛᱟᱦᱮᱸ ᱠᱟᱱᱟ, ᱱᱟᱯᱟᱭᱮ ᱛᱟᱦᱮᱸ ᱠᱟᱱᱟ, ᱥᱚᱢᱚᱭ ᱨᱮᱭ ᱪᱟᱞᱟᱜ ᱠᱟᱱ ᱛᱟᱦᱮᱱ᱾ ᱨᱤᱴᱟᱭᱟᱨ ᱠᱟᱛᱮᱫ ᱜᱮ ᱡᱷᱟᱢᱮᱞᱟ ᱦᱩᱭ ᱟᱠᱟᱱᱟ᱾ ᱡᱚᱛᱚ ᱥᱚᱵ᱾ ᱚᱠᱟ ᱛᱮᱫᱚᱭ ᱪᱟᱞᱟᱣ ᱟᱠᱟᱱᱟ? ᱛᱮᱨᱮᱞ ᱜᱷᱩᱴᱩ, ᱟᱢ ᱦᱚᱯᱚᱱ ᱵᱟ ᱛᱟᱠᱚ ᱴᱷᱮᱱᱮ ᱪᱟᱞᱟᱣ ᱟᱠᱟᱱᱟ᱾ ᱦᱩᱰᱤᱧ ᱜᱤᱫᱽᱨᱟᱹ ᱪᱟᱹᱢᱴᱩ ᱫᱚᱢᱮᱭ ᱨᱩᱣᱟᱹᱜ ᱠᱟᱱᱟ, ᱤᱱᱟᱹᱛᱮ᱾ ᱤᱧ ᱵᱟ ᱫᱚ ᱰᱟᱠᱛᱟᱨ ᱥᱮ ᱪᱮᱛᱟ? ᱵᱮᱥ ᱜᱚᱫᱮᱭᱟᱭ? ᱮᱭᱟ, ᱟᱯᱲᱮ ᱨᱮᱱ ᱦᱚᱲ, ᱨᱩᱣᱟᱹ ᱦᱟᱹᱥᱩ ᱫᱩᱠ ᱵᱤᱯᱚᱫ ᱨᱮ ᱵᱟᱢ ᱥᱩᱨᱩᱜ ᱠᱷᱟᱱ ᱫᱚ ᱛᱤᱥ ᱫᱚᱢ ᱥᱩᱨᱩᱜᱼᱟ? ᱪᱮᱫ ᱦᱚᱸ ᱵᱟᱢ ᱪᱤᱠᱟᱹ ᱫᱟᱲᱮᱭᱟᱜ ᱨᱮᱦᱚᱸ, ᱪᱟᱞᱟᱣ ᱞᱮᱱᱠᱷᱟᱱ ᱱᱟᱥᱮᱱᱟᱜ ᱵᱷᱚᱨᱥᱟ ᱛᱷᱚᱠᱚ ᱧᱟᱢᱟ᱾ ᱟᱢᱟᱜ ᱫᱚ ᱵᱚᱦᱚᱜ ᱵᱟᱹᱲᱤᱡ ᱟᱠᱟᱱᱟ ᱭᱩ᱾ ᱱᱮᱛᱟᱨ ᱫᱚ ᱡᱩᱜᱽ ᱯᱟᱞᱴᱟᱣ ᱟᱠᱟᱱᱟ, ᱟᱨ ᱤᱧ ᱵᱟ ᱛᱟᱵᱮᱱ ᱫᱚ ᱥᱮᱫᱟᱭ ᱡᱩᱜᱽ ᱨᱮᱜᱮ ᱵᱮᱱ ᱮᱦᱮᱨ ᱡᱤᱠᱤᱜ ᱠᱟᱱᱟ᱾ ᱮᱭᱟ, ᱡᱩᱜᱽ ᱯᱟᱞᱴᱟᱣ ᱟᱠᱟᱱᱟ ᱢᱮᱱᱛᱮ ᱥᱟᱹᱜᱟᱹᱭ ᱦᱚᱸ ᱯᱟᱞᱴᱟᱣ ᱟᱠᱟᱱᱟ ᱪᱮᱛᱟ? ᱟᱢ ᱫᱚ ᱚᱦᱚᱢ ᱵᱩᱡᱽ ᱠᱮᱭᱟ᱾ ᱪᱟᱪᱟ ᱟᱯᱚᱱ ᱯᱨᱟᱱ ᱵᱟᱪᱟ᱾ ᱱᱚᱣᱟ ᱡᱩᱜᱽ ᱨᱮᱫᱚ ᱟᱯᱲᱮᱭᱟᱜ ᱧᱮᱞ ᱜᱮ ᱵᱩᱫᱽᱫᱷᱤᱢᱟᱱ ᱨᱮᱭᱟᱜ ᱠᱟᱹᱢᱤ᱾ ᱚᱠᱚᱭᱮ ᱞᱚᱦᱚᱢᱮᱱᱟ ᱥᱮᱭ ᱪᱤᱠᱟᱹᱭᱮᱱᱟ, ᱚᱱᱟ ᱧᱮᱞ ᱨᱮᱭᱟᱜ ᱫᱚᱨᱠᱟᱨ ᱵᱟᱹᱱᱩᱜᱼᱟ᱾ ᱡᱟᱠ, ᱟᱢ ᱥᱟᱶᱛᱮ ᱛᱚᱠᱠᱚ ᱠᱟᱛᱮ ᱞᱟᱵᱷ ᱵᱟᱹᱱᱩᱜᱼᱟ᱾ ᱤᱧ ᱫᱚᱧ ᱪᱟᱞᱟᱜ ᱠᱟᱱᱟ᱾ ᱟᱪᱪᱷᱟ, ᱜᱤᱫᱽᱨᱟᱹᱭ ᱦᱩᱭ ᱟᱠᱟᱱᱟ ᱛᱚ, ᱠᱟᱛᱷᱟ ᱜᱮ ᱡᱩᱫᱤ ᱟᱸᱡᱚᱢ᱾ ᱟᱡ ᱨᱮᱱ ᱜᱟᱛᱮ ᱠᱚᱦᱚᱸ ᱠᱚ ᱦᱩᱭ ᱟᱠᱟᱱᱟ ᱚᱱᱠᱟ ᱜᱮ᱾ ᱡᱚᱢᱟᱠᱚ, ᱧᱩᱭᱟᱠᱚ, ᱠᱷᱟᱹᱞᱤ ᱫᱟᱬᱟᱱ᱾ ᱦᱟᱴ, ᱯᱟᱛᱟ, ᱯᱚᱨᱚᱵᱽ, ᱚᱠᱟ ᱦᱚᱸ ᱵᱟᱫ ᱫᱚ ᱵᱟᱹᱱᱩᱜᱼᱟ᱾ ᱪᱮᱫ ᱡᱩᱜᱽ ᱪᱮ ᱯᱟᱲᱟᱣ ᱮᱱᱟ ᱵᱟᱵᱟ᱾ ᱪᱮᱞᱮᱭᱟ ᱥᱟᱹᱜᱩᱱ, ᱛᱮᱦᱮᱧ ᱫᱚᱢ ᱵᱤᱞᱚᱢᱮᱱ ᱫᱚ? ᱟᱨ ᱟᱞᱚᱢ ᱞᱟᱹᱭᱟ ᱦᱩᱨᱤ, ᱠᱮᱥᱮᱴ ᱯᱤᱪᱷᱟᱹ ᱛᱮᱧ ᱵᱤᱞᱚᱢᱮᱱᱟ᱾ ᱚᱠᱟ ᱨᱮ ᱡᱮᱧ ᱫᱚᱦᱚ ᱠᱮᱫᱟ, ᱥᱮ ᱤᱧ ᱵᱟᱵᱟ ᱜᱮᱭ ᱪᱚᱠᱚ ᱠᱮᱫᱟ, ᱵᱟᱹᱧ ᱵᱩᱡᱽ ᱫᱟᱲᱮᱭᱟᱜ ᱠᱟᱱᱟ᱾ ᱟᱢ ᱵᱟᱵᱟ ᱥᱩᱢᱩᱝ ᱫᱚ ᱵᱟᱝ ᱭᱟ, ᱟᱛᱳ ᱨᱮᱱ ᱮᱴᱟᱜ ᱦᱟᱲᱟᱢ ᱠᱚᱦᱚᱸ ᱱᱟᱦᱟᱜ ᱥᱮᱨᱮᱧ ᱟᱸᱡᱚᱢ ᱛᱮ ᱢᱚᱪᱟ ᱠᱚ ᱠᱷᱮᱪᱚᱭᱮᱫ ᱛᱟᱠᱚᱣᱟ, ᱥᱤᱱᱟᱹᱢ ᱦᱟᱲᱦᱟᱫ ᱨᱟᱱ ᱡᱚᱢ ᱞᱮᱠᱟ᱾ ᱥᱟᱹᱨᱤ ᱠᱟᱛᱷᱟ ᱜᱮᱢ ᱯᱩᱴᱩᱡ ᱛᱚᱫ ᱠᱟᱫᱟ ᱭᱟ᱾ ᱡᱟᱹᱱᱩᱢ ᱵᱤᱞᱤ ᱯᱩᱴᱩᱡ ᱚᱰᱚᱠ ᱞᱮᱠᱟᱭᱟ᱾ ᱟᱥᱚᱞᱮ ᱱᱟᱦᱟᱜ ᱥᱮᱨᱮᱧ ᱨᱮᱭᱟᱜ ᱨᱟᱥᱟ ᱪᱮᱯᱮ ᱞᱟᱹᱜᱤᱫ ᱛᱮ ᱡᱚᱛᱷᱟᱛ ᱥᱤᱠᱷᱱᱟᱹᱛ ᱨᱮᱭᱟᱜ ᱞᱟᱹᱠᱛᱤ ᱢᱮᱱᱟᱜᱼᱟ᱾ ᱟᱨ ᱱᱩᱠᱩ ᱦᱟᱲᱟᱢ ᱠᱚᱫᱚ ᱚᱱᱟ ᱪᱮᱯᱮᱡ ᱥᱤᱠᱷᱱᱟᱹᱛ ᱵᱟᱹᱱᱩᱜ ᱛᱟᱠᱚᱣᱟ᱾ ᱟᱫᱚ ᱢᱟᱥᱮ ᱪᱤᱠᱟᱹ ᱛᱮᱠᱚ ᱠᱩᱥᱤᱭᱟᱜᱼᱟ? ᱡᱟᱢ ᱞᱟᱹᱭ ᱟᱠᱟᱫᱟ ᱭᱟ ᱥᱩᱵᱚᱞ, ᱦᱟᱲᱟᱢ ᱠᱚᱫᱚ ᱠᱷᱟᱹᱞᱤ ᱥᱮᱫᱟᱭ ᱥᱮᱨᱮᱧ ᱨᱟᱦᱟ ᱨᱮᱠᱚ ᱡᱚᱵᱮ ᱟᱠᱟᱱᱟ᱾ ᱨᱟᱹᱥᱠᱟᱹ ᱚᱸᱰᱮ ᱜᱮ ᱰᱷᱟᱝ ᱟᱠᱟᱱ ᱛᱟᱠᱚᱣᱟ᱾ ᱥᱮᱫᱟᱭ ᱥᱮᱨᱮᱧ ᱨᱮᱫᱚ ᱪᱮᱫ ᱢᱮᱱᱟᱜᱼᱟ ᱢᱟᱥᱮ ᱞᱟᱹᱭ ᱯᱮ? ᱡᱷᱤᱝᱠᱚ ᱡᱷᱚᱲᱚᱝ, ᱚᱱᱟ ᱦᱚᱸᱛᱟᱢ ᱥᱮᱨᱮᱧ᱾ ᱟᱨ ᱨᱟᱦᱟ, ᱫᱤᱠᱩ ᱠᱚᱴᱷᱮᱱ ᱞᱟᱡᱟᱣ ᱨᱮᱭᱟᱜ ᱥᱤᱢᱟᱹ ᱵᱟᱹᱱᱩᱜ᱾ ᱥᱮᱫᱟᱭ ᱥᱮᱨᱮᱧ ᱦᱚᱲᱮ ᱨᱟᱜ ᱮᱫ ᱞᱮᱠᱟᱢ ᱵᱩᱡᱷᱟᱹᱣᱟ᱾ ᱦᱮᱸᱫᱟᱭᱟ, ᱵᱤᱡᱚᱭ ᱛᱚ ᱱᱤᱛ ᱦᱚᱸ ᱵᱟᱭ ᱦᱮᱡ ᱞᱮᱱᱟ᱾ ᱴᱮᱯ ᱨᱮᱠᱚᱨᱰᱟᱨ ᱢᱟ ᱟᱡ ᱴᱷᱮᱱ ᱜᱮ᱾ ᱠᱮᱥᱮᱴ ᱫᱚᱢ ᱧᱟᱢ ᱠᱮᱫᱟ ᱥᱮ ᱵᱟᱝ ᱭᱟ, ᱥᱟᱹᱜᱩᱱ? ᱫᱷᱟᱹᱴ, ᱩᱱᱟᱹᱜ ᱯᱤᱪᱷᱟᱹ ᱠᱟᱛᱮ ᱨᱮᱦᱚᱸ ᱵᱟᱹᱧ ᱧᱟᱢ ᱫᱟᱲᱮᱭᱟᱫᱟ ᱭᱟ᱾ ᱛᱟᱦᱞᱮ ᱛᱚ ᱵᱚᱰᱰᱚ ᱛᱮᱨᱮᱞ ᱵᱮᱞᱮ ᱦᱩᱭ ᱜᱚᱫ ᱮᱱᱟ᱾ ᱛᱮᱨᱮᱞ ᱵᱮᱞᱮ? ᱚᱱᱟ ᱫᱚ ᱤᱧᱟᱹᱜ ᱟᱵᱤᱥᱠᱟᱨ, ᱢᱟᱱᱮ ᱫᱚ ᱢᱚᱱᱮ ᱨᱮᱭᱟᱜ ᱠᱚᱥᱴᱚ᱾ ᱳ, ᱵᱩᱡᱷᱟᱹᱣ ᱠᱤᱫᱟᱹᱧ᱾ ᱛᱟᱦᱞᱮ ᱦᱚᱨᱤ, ᱪᱤᱠᱟᱹᱛᱮ ᱛᱮᱨᱮᱞ ᱵᱮᱞᱮᱭᱮᱱᱟ, ᱚᱱᱟ ᱛᱚ ᱵᱟᱢ ᱞᱟᱹᱭ ᱞᱮᱫᱟ? ᱛᱮᱨᱮᱞ ᱵᱮᱞᱮ ᱨᱮᱭᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱫᱚ ᱪᱮᱫ ᱵᱚᱱ ᱟᱸᱡᱚᱢᱟ ᱟᱨ ᱪᱤᱠᱟᱹ ᱛᱮᱵᱚᱱ ᱮᱱᱮᱡᱼᱟ? ᱩᱱᱤ ᱛᱚ ᱵᱤᱡᱚᱭᱮ ᱦᱤᱡᱩᱜ ᱠᱟᱱᱟ᱾ ᱚᱱᱮ ᱛᱚ ᱴᱮᱯ ᱨᱮᱠᱚᱨᱰᱟᱨ ᱦᱚᱸᱭ ᱟᱹᱜᱩ ᱛᱚᱨᱟᱭᱮᱫᱟ᱾ ᱪᱮᱞᱮᱭᱟ, ᱵᱤᱞᱚᱢᱮᱱ ᱫᱚᱢ? ᱟᱨ ᱟᱞᱚᱢ ᱞᱟᱹᱭᱟ ᱥᱩᱵᱚᱞ, ᱱᱟᱣᱟ ᱠᱮᱥᱮᱴ ᱨᱮᱭᱟᱜ ᱥᱮᱨᱮᱧ ᱢᱤᱥᱨᱟᱧ ᱮ ᱟᱸᱡᱚᱢᱮᱫ ᱛᱟᱦᱮᱸ᱾ ᱢᱮᱛᱟᱫᱤᱧᱟᱭ, "ᱫᱟᱫᱟ, ᱦᱟᱯᱮᱧ ᱟᱸᱡᱚᱢ ᱢᱩᱪᱟᱹᱫ ᱞᱮᱜᱮ, ᱟᱫᱚᱢ ᱤᱫᱤᱭᱟ᱾" ᱠᱤᱭᱟᱹ ᱡᱷᱟᱨᱱᱟ ᱵᱟᱥᱠᱮᱭᱟᱜ ᱠᱮᱥᱮᱴ? ᱦᱳᱭ, ᱠᱤᱭᱟᱹ ᱡᱷᱟᱨᱱᱟ ᱵᱟᱥᱠᱮᱭᱟᱜ ᱠᱮᱥᱮᱴ᱾ ᱠᱤᱨᱤᱧ ᱠᱮᱫᱟᱢ ᱥᱮ ᱪᱮᱫ? ᱟᱢ ᱜᱮᱛᱚ ᱦᱚᱞᱟᱢ ᱮᱢᱟᱫᱤᱧᱟ᱾ ᱤᱥ, ᱥᱟᱹᱨᱤ ᱜᱮᱛᱚ, ᱦᱤᱲᱤᱧ ᱞᱤᱫᱟᱹᱧ᱾ ᱢᱟᱥᱮ, ᱚᱲᱟᱜ ᱨᱮ ᱥᱤᱢ ᱠᱚ ᱯᱟᱥᱠᱟᱭ ᱞᱮᱠᱟᱧ ᱯᱤᱪᱷᱟᱹ ᱠᱮᱫᱟ, ᱚᱠᱟᱨᱮᱢ ᱧᱟᱢᱟ? ᱚᱱᱟ ᱢᱟ ᱟᱢ ᱴᱷᱮᱱ᱾ ᱤᱥ, ᱤᱧ ᱟᱭᱳ ᱠᱷᱟᱹᱞᱤ ᱠᱷᱟᱹᱞᱤ ᱜᱤᱧ ᱨᱚᱦᱮᱫ ᱵᱟᱲᱟ ᱠᱮᱫᱮᱭᱟ᱾ ᱚᱱᱟ ᱛᱮᱫᱚ ᱪᱮᱫ ᱪᱤᱠᱟᱹ ᱟᱠᱟᱱ ᱛᱮ? ᱭᱟ, ᱦᱟᱲᱟᱢ ᱵᱩᱰᱷᱤ ᱠᱚᱫᱚ ᱴᱟᱭᱤᱴ ᱨᱮ ᱫᱚᱦᱚ ᱨᱮᱭᱟᱜ ᱞᱟᱹᱠᱛᱤ ᱢᱮᱱᱟᱜᱼᱟ, ᱞᱟᱹᱠᱛᱤ ᱢᱮᱱᱟᱜᱼᱟ᱾ ᱴᱷᱤᱠ ᱮᱢ ᱞᱟᱹᱭ ᱠᱟᱫᱟ ᱦᱚᱨᱤ, ᱮᱠᱟᱞ ᱵᱟᱸᱫᱤ ᱞᱮᱠᱟ ᱛᱚᱞ ᱴᱟᱭᱤᱴ᱾ ᱵᱟᱝ ᱴᱟᱭᱤᱴ ᱞᱮᱠᱚ ᱠᱷᱟᱱ ᱱᱟᱦᱟᱜ ᱥᱮᱨᱮᱧ ᱵᱟᱝ ᱠᱚ ᱟᱸᱡᱚᱢ ᱚᱪᱚ ᱟᱵᱚᱱᱟ᱾ ᱱᱚᱣᱟ ᱫᱚ ᱜᱚᱱᱚᱛᱟᱱᱛᱨᱤᱠ ᱫᱤᱥᱚᱢ ᱠᱟᱱᱟ᱾ ᱱᱟᱦᱟᱜ ᱥᱮᱨᱮᱧ ᱟᱸᱡᱚᱢ ᱫᱚ ᱟᱵᱚᱱᱟᱜ ᱦᱚᱠ ᱠᱟᱱᱟ᱾ ᱚᱠᱚᱭ ᱞᱮᱠᱟᱱ ᱦᱚᱲᱮ ᱵᱟᱨᱚᱱᱮᱫ ᱵᱚᱱᱟ ᱛᱩᱨᱩ ᱵᱟᱪᱷᱟᱱᱟᱜ ᱠᱷᱟᱱ, ᱢᱮᱨᱟ ᱵᱷᱟᱨᱚᱛ ᱢᱚᱦᱟᱱ ᱦᱮ᱾ ᱮᱭᱟ, ᱛᱟᱦᱚᱞᱮ ᱴᱮᱯ ᱨᱮᱠᱚᱨᱰᱟᱨ ᱫᱩᱧ ᱪᱟᱞᱟᱣ ᱞᱮᱜᱮ᱾ ᱦᱳᱭ, ᱢᱟᱭᱟ, ᱮᱱᱮᱡ ᱞᱟᱹᱜᱤᱫ ᱥᱟᱯᱲᱟᱜ ᱛᱟᱵᱚᱱ ᱯᱮ᱾ ᱦᱟᱯᱮ, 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 ᱤᱧ ᱢᱤᱫᱴᱮᱱ ᱠᱟᱛᱷᱟᱧ ᱞᱟᱹᱭ ᱞᱮᱜᱮ᱾ ᱢᱟ ᱧᱮᱞᱮ ᱢᱮ, ᱜᱟᱹᱨ ᱠᱟᱴᱟ ᱜᱚᱫ ᱠᱮᱫᱟᱭ᱾ ᱟᱪᱪᱷᱟ, ᱢᱟ ᱞᱟᱹᱭ ᱢᱮ, ᱪᱮᱫ ᱠᱟᱛᱷᱟ? ᱱᱮᱥ ᱫᱚ ᱥᱚᱦᱨᱟᱭ ᱨᱮ ᱯᱩᱱᱭᱟ ᱜᱟᱱ ᱵᱚᱠᱥ ᱟᱹᱜᱩᱭ ᱦᱩᱭᱩᱜᱼᱟ᱾ ᱯᱩᱱᱭᱟ? ᱩᱱᱟᱹᱜ ᱫᱚᱢ ᱪᱤᱠᱟᱹᱭᱟ? ᱦᱚᱨᱤ ᱫᱚ ᱴᱷᱤᱠ ᱠᱟᱛᱷᱟ ᱜᱮᱭ ᱞᱟᱹᱭ ᱮᱫᱟ᱾ ᱟᱛᱳ ᱨᱮᱱᱟᱜ ᱪᱮᱛᱟᱱ ᱠᱩᱞᱦᱤ ᱨᱮ ᱢᱤᱫᱴᱮᱱ ᱟᱨ ᱞᱟᱛᱟᱨ ᱠᱩᱞᱦᱤ ᱨᱮ ᱢᱤᱫᱴᱮᱱ, ᱟᱨ ᱵᱟᱨᱭᱟ ᱫᱚ ᱛᱟᱞᱟ ᱠᱩᱞᱦᱤ ᱨᱮ ᱵᱟᱨ ᱥᱮᱫ ᱥᱟᱢᱟᱝ ᱠᱟᱛᱮ ᱵᱚᱱ ᱫᱚᱦᱚᱭᱟ᱾ ᱱᱚᱣᱟ ᱫᱚ ᱦᱟᱹᱛᱤ ᱞᱮᱠᱟᱱ ᱥᱚᱨᱦᱟᱭ ᱫᱚ ᱵᱟᱝ ᱠᱟᱱᱟ, ᱰᱟᱭᱱᱳᱥᱚᱨ ᱥᱚᱨᱦᱟᱭ᱾ ᱱᱮᱥ ᱫᱚ ᱠᱮᱥᱮᱴ ᱨᱮᱱᱟᱜ ᱱᱟᱦᱟᱜ ᱥᱮᱨᱮᱧ ᱛᱮ ᱰᱟᱝᱨᱟ ᱠᱟᱰᱟ ᱵᱚᱱ ᱠᱷᱩᱱᱴᱟᱹᱣ ᱠᱚᱣᱟ᱾ ᱮᱭᱟ, ᱢᱟᱹᱡᱷᱤ ᱦᱟᱲᱟᱢ ᱯᱟᱪᱮ ᱡᱟᱦᱟᱱᱟᱜ ᱮᱢ ᱞᱟᱹᱭ᱾ ᱞᱟᱹᱭ ᱫᱚ ᱠᱟᱹᱢᱤ ᱛᱟᱭ, ᱞᱟᱹᱭ ᱚᱪᱚᱭ᱾ ᱵᱟᱝ ᱟᱸᱡᱚᱢ ᱫᱚ ᱟᱵᱚᱣᱟᱜ ᱠᱟᱹᱢᱤ᱾ ᱟᱛᱳ ᱨᱮᱱ ᱡᱷᱚᱛᱚ ᱡᱩᱣᱟᱹᱱ ᱠᱚᱲᱟ ᱠᱩᱲᱤ ᱠᱚ ᱟᱵᱚ ᱱᱟᱦᱟᱜ ᱯᱟᱦᱴᱟ ᱨᱮᱱ ᱠᱟᱱᱟ ᱠᱚ᱾ ᱰᱚᱨ ᱯᱩᱪᱤᱭᱟᱹ ᱥᱮᱛᱟ ᱞᱮᱠᱟ ᱫᱚᱢᱮᱭ ᱵᱷᱳᱜᱽ ᱠᱷᱟᱱ ᱢᱟᱹᱡᱷᱤ ᱵᱚᱱ ᱯᱟᱞᱴᱟᱣ ᱜᱚᱫ ᱠᱟᱭᱟ᱾ ᱢᱮᱨᱟ ᱵᱷᱟᱨᱚᱛ ᱢᱚᱦᱟᱱ᱾ ᱟᱨ ᱟᱵᱚ ᱡᱩᱣᱟᱹᱱ ᱯᱟᱦᱴᱟ ᱠᱷᱚᱱ ᱡᱟᱦᱟᱸᱭ ᱵᱚᱱ ᱢᱟᱹᱡᱷᱤ ᱜᱚᱫ ᱠᱟᱭᱟ, ᱟᱨ ᱢᱟᱹᱡᱷᱤ ᱦᱩᱭᱩᱜ ᱨᱮᱭᱟᱜ ᱛᱚ ᱠᱳᱣᱟᱞᱤᱯᱷᱤᱠᱮᱥᱚᱱ ᱜᱮ ᱵᱟᱹᱱᱩᱜᱼᱟ᱾ ᱮᱠᱫᱚᱢ ᱴᱷᱤᱠ᱾ ᱠᱟᱛᱷᱟ ᱫᱚ ᱡᱚᱛᱷᱟᱛ ᱜᱮᱢ ᱢᱮᱱ ᱟᱠᱟᱫᱟ, ᱢᱮᱱᱠᱷᱟᱱ ᱟᱛᱳ ᱨᱮ ᱛᱚ ᱟᱨᱦᱚᱸ ᱮᱴᱟᱜ ᱦᱟᱲᱟᱢ ᱠᱚ ᱢᱮᱱᱟᱜ ᱠᱚᱫᱚᱭᱟ, ᱩᱱᱠᱩ ᱯᱟᱪᱮᱫ᱾ ᱤᱧ ᱵᱟᱵᱟ ᱴᱟᱭᱤᱴ ᱨᱮᱭᱟᱜ ᱫᱚ ᱤᱧᱟᱹᱜ, ᱮᱴᱟᱜ ᱦᱟᱲᱟᱢ ᱠᱚᱫᱚ ᱟᱯᱮ ᱴᱟᱭᱤᱴ ᱠᱚᱯᱮ᱾ ᱠᱳᱱᱳ ᱵᱮᱯᱟᱨ ᱜᱮ ᱵᱟᱝ, ᱡᱷᱚᱛᱚᱧ ᱡᱷᱟᱠᱟᱥ ᱜᱚᱫ ᱠᱟᱠᱚᱣᱟ᱾ ᱛᱳᱭᱳ ᱚᱜ ᱞᱮᱠᱟ᱾ ᱮᱸᱜᱟᱛᱮ, ᱱᱩᱠᱩ ᱦᱟᱲᱟᱢ ᱠᱚ ᱡᱮ ᱛᱤᱥ ᱠᱚ ᱜᱟᱸᱡᱮᱲᱚᱜᱼᱟ, ᱜᱟᱸᱡᱮᱲ ᱞᱮᱱᱠᱷᱟᱱ ᱠᱚ ᱟᱵᱚᱣᱟᱜ ᱜᱮ ᱨᱟᱡᱚᱛᱛᱚ ᱦᱩᱭᱩᱜᱼᱟ᱾ ᱨᱟᱢ ᱨᱟᱡᱽ ᱮᱢ ᱞᱟᱹᱭ ᱟᱨ ᱨᱟᱵᱚᱱ ᱨᱟᱡᱽ ᱮᱢ ᱞᱟᱹᱭ, ᱨᱟᱡᱽᱯᱟᱴ ᱪᱟᱞᱟᱣ ᱞᱟᱹᱜᱤᱫ ᱱᱤᱛᱚᱜ ᱠᱷᱚᱱ ᱴᱨᱮᱱᱤᱝ ᱨᱮᱭᱟᱜ ᱞᱟᱹᱠᱛᱤ ᱢᱮᱱᱟᱜᱼᱟ᱾ ᱡᱚᱛᱷᱟᱛ ᱠᱟᱛᱷᱟ ᱜᱮᱢ ᱞᱟᱹᱭ ᱟᱠᱟᱫᱟ, ᱵᱤᱵᱷᱤᱥᱚᱱ ᱛᱮᱭᱟᱨ ᱠᱚ ᱦᱩᱭᱩᱜᱼᱟ᱾ ᱢᱟᱫᱷᱚ ᱥᱤᱝ ᱦᱚᱸᱢ ᱞᱟᱹᱭ ᱫᱟᱲᱮᱭᱟᱜᱼᱟ᱾ ᱱᱩᱠᱩ ᱦᱟᱲᱟᱢ ᱵᱟᱝᱠᱚ ᱛᱮᱵᱟᱜ ᱫᱟᱲᱮᱭᱟᱜ ᱠᱟᱱᱟ ᱡᱮ ᱡᱩᱜᱽ ᱯᱟᱞᱴᱟᱜ ᱠᱟᱱᱟ᱾ ᱡᱩᱜᱽ ᱥᱟᱶ ᱛᱟᱞ ᱢᱤᱞᱟᱹᱣ ᱠᱟᱛᱮ ᱵᱟᱢ ᱛᱟᱲᱟᱢ ᱞᱮᱠᱷᱟᱱ ᱛᱟᱭᱚᱢ ᱥᱮᱫ ᱜᱮᱢ ᱞᱮᱸᱡᱮᱫ ᱰᱤᱜᱽᱵᱟᱹᱡᱤᱜ ᱫᱚ᱾ ᱥᱟᱹᱨᱤ ᱠᱟᱛᱷᱟ ᱜᱮ, ᱰᱤᱜᱽᱵᱟᱹᱡᱤ ᱞᱮᱱᱠᱷᱟᱱ ᱥᱟᱶᱛᱟ ᱫᱚ ᱥᱤᱢ ᱯᱟᱥᱟᱲᱟᱝᱚᱜᱼᱟ, ᱨᱟᱹᱯᱩᱫᱚᱜ ᱛᱟᱵᱚᱱᱟ, ᱟᱫᱚᱜ ᱛᱟᱵᱚᱱᱟ᱾ ᱥᱟᱶᱛᱟ ᱡᱤᱭᱟᱹᱲ ᱫᱚᱦᱚᱭ ᱞᱟᱹᱜᱤᱫ ᱛᱮ ᱱᱟᱦᱟᱜ ᱡᱩᱜᱽ ᱥᱟᱶ ᱜᱟᱛᱮ ᱠᱟᱛᱮ ᱛᱟᱲᱟᱢ ᱦᱩᱭᱩᱜ ᱛᱟᱵᱚᱱᱟ᱾ ᱥᱤᱱᱮᱢᱟ ᱨᱮᱱ ᱱᱟᱭᱚᱠ ᱱᱟᱭᱤᱠᱟ ᱦᱟᱯᱲᱩᱵ ᱡᱤᱨᱟᱹᱜ ᱞᱮᱠᱟᱱ ᱜᱟᱛᱮ᱾ ᱮᱠᱫᱚᱢ ᱴᱷᱤᱠ᱾ ᱥᱟᱶᱛᱟ ᱛᱟᱢ ᱟᱨ ᱵᱷᱟᱶᱛᱟ ᱛᱟᱢ, ᱫᱚᱢᱮ ᱵᱚᱱ ᱛᱷᱩᱛᱤ ᱠᱮᱫᱟ᱾ ᱟᱫᱚ ᱥᱮᱨᱮᱧ ᱵᱚᱱ ᱟᱸᱡᱚᱢ ᱞᱮᱜᱮ, ᱠᱤᱭᱟᱹ ᱡᱷᱟᱨᱱᱟ ᱵᱟᱥᱠᱮᱭᱟᱜ ᱥᱮᱨᱮᱧ᱾ ᱴᱮᱯ ᱨᱮᱠᱚᱨᱰᱟᱨ ᱤᱧ ᱪᱟᱞᱟᱣ ᱮᱫᱟ, ᱢᱟ ᱮᱱᱮᱡ ᱞᱟᱹᱜᱤᱫ ᱥᱟᱯᱲᱟᱜ ᱯᱮ᱾ ᱢᱟ, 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 ᱢᱟ᱾ ᱵᱟᱹᱧ ᱥᱟᱵ ᱫᱟᱲᱮᱭᱟᱜ ᱠᱟᱱᱟ᱾ ᱭᱟ, ᱢᱟ, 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 ᱢᱟ᱾ ᱮ, ᱴᱷᱮᱞᱟᱣ ᱤᱧ ᱠᱟᱱᱟ᱾ ᱢᱚᱫᱚᱱ, ᱴᱷᱤᱠ ᱥᱟᱺᱦᱤᱡ ᱰᱟᱸᱰᱟ ᱦᱤᱞᱟᱹᱣ ᱛᱟᱢ ᱭᱟ᱾ ᱦᱟᱯᱮ ᱭᱟ, ᱵᱟᱹᱧ ᱜᱟᱱ ᱫᱟᱲᱮᱭᱟᱜ ᱠᱟᱱᱟ᱾ ᱢᱟ, ᱢᱟ, ᱦᱤᱞᱟᱹᱜ ᱢᱮ, ᱦᱤᱞᱟᱹᱜ ᱢᱮ᱾ ᱱᱤᱛ ᱫᱩᱧ ᱜᱟᱱ ᱮᱫᱟ᱾ ᱭᱟ ᱦᱚᱨᱤ, ᱟᱹᱵᱤᱱ ᱥᱟᱶ ᱦᱤᱞᱟᱹᱣ ᱵᱟᱭ ᱡᱚᱲᱚᱜ ᱠᱟᱱ ᱛᱟᱢ ᱫᱚᱭᱟ᱾ ᱮ, ᱛᱟᱦᱮᱸ ᱦᱚᱪᱚᱣᱟᱜ ᱢᱮᱭᱟ᱾ ᱚᱠᱚᱭ ᱚᱠᱟ ᱞᱮᱠᱟ ᱵᱚᱱ ᱫᱟᱲᱮᱭᱟᱜᱼᱟ, ᱚᱱᱠᱟ ᱜᱮᱵᱚᱱ ᱮᱱᱮᱡᱼᱟ᱾ ᱮᱱᱮᱡ ᱨᱮᱭᱟᱜ ᱫᱚ ᱜᱨᱟᱢᱟᱨ ᱵᱟᱹᱱᱩᱜᱼᱟ᱾ ᱠᱭᱟ ᱵᱟᱛ, ᱠᱭᱟ ᱵᱟᱛ! ᱟᱹᱰᱤ ᱪᱮᱦᱨᱟ! ᱡᱤᱭᱳ, ᱡᱤᱭᱳ, ᱵᱚᱦᱩᱛ ᱵᱟᱲᱤᱭᱟ! ᱥᱩᱵᱚᱞ, ᱟᱹᱰᱤ ᱪᱮᱦᱨᱟᱢ ᱮᱱᱮᱡ ᱠᱟᱱᱟ ᱭᱟ᱾ ᱠᱭᱟ ᱵᱟᱛ, ᱠᱭᱟ ᱵᱟᱛ! ᱵᱚᱦᱩᱛ ᱵᱟᱲᱤᱭᱟ, ᱵᱚᱦᱩᱛ ᱵᱟᱲᱤᱭᱟ! ᱱᱚᱣᱟ ᱜᱮᱠᱚ ᱞᱟᱹᱭᱟ ᱥᱟᱱᱛᱟᱲᱤ ᱰᱤᱥᱠᱳ᱾ ᱥᱟᱵᱟᱥ ᱠᱤᱭᱟᱹ ᱡᱷᱟᱨᱱᱟ ᱵᱟᱥᱠᱮ, ᱥᱟᱵᱟᱥ! ᱪᱤ ᱦᱮᱸᱫᱮᱡᱚᱜ ᱠᱟᱱ ᱞᱮᱠᱟᱧ ᱵᱩᱡᱷᱟᱹᱣ ᱮᱫᱟ ᱭᱟ᱾ ᱮ ᱥᱟᱹᱜᱩᱱ, ᱥᱟᱹᱜᱩᱱ ᱭᱟ᱾ ᱟᱞᱚᱢ ᱰᱤᱥᱴᱟᱵ ᱤᱧᱟ᱾ ᱥᱟᱹᱜᱩᱱ, ᱟᱢ ᱵᱟᱵᱟᱭ ᱦᱤᱡᱩᱜ ᱠᱟᱱᱟ ᱭᱟ᱾ ᱦᱟᱹᱴ, ᱩᱱᱤ ᱥᱮᱫ ᱠᱚᱭᱚᱜ ᱦᱚᱸ ᱟᱞᱚᱯᱮ ᱠᱚᱭᱚᱜᱟ᱾ ᱛᱮᱨᱮᱞ ᱜᱷᱩᱴᱩ ᱠᱷᱚᱱᱮ ᱨᱩᱣᱟᱹᱲ ᱠᱟᱱᱟ, ᱟᱭᱟᱜ ᱰᱟᱦᱟᱨ ᱛᱮ ᱪᱟᱞᱟᱣ ᱡᱚᱝᱟ᱾ ᱥᱟᱹᱜᱩᱱ ᱟᱡ ᱵᱟᱵᱟ ᱥᱮᱫ ᱫᱚ ᱫᱮᱭᱟ ᱛᱟᱵᱚᱱ ᱯᱮ, ᱥᱟᱹᱜᱩᱱ ᱟᱡ ᱵᱟᱵᱟ ᱥᱮᱫ ᱫᱚ ᱫᱮᱭᱟ ᱛᱟᱵᱚᱱ ᱯᱮ᱾ ᱦᱮᱸ, ᱦᱮᱸ, ᱡᱳᱨ ᱥᱮ ᱪᱟᱞᱟᱣ, ᱡᱳᱨ ᱥᱮ ᱪᱟᱞᱟᱣ, ᱡᱤᱭᱳ, ᱡᱤᱭᱳ᱾ ᱮᱱᱮᱡ ᱫᱚ ᱟᱞᱚᱯᱮ ᱛᱷᱤᱨᱟ, ᱮᱱᱮᱡ ᱫᱚ ᱟᱞᱚᱯᱮ ᱛᱷᱤᱨᱟ᱾ ᱮᱸᱜᱟᱛᱮ ᱱᱩᱭ ᱦᱟᱲᱟᱢ ᱱᱚᱣᱟ ᱰᱟᱦᱟᱨ ᱪᱷᱟᱲᱟ ᱦᱚᱨ ᱜᱮ ᱵᱟᱭ ᱧᱟᱢ ᱞᱮᱫᱟ᱾ ᱢᱟ ᱧᱮᱞ ᱡᱚᱝ ᱞᱮ ᱢᱮ᱾ ᱭᱟᱦᱩ, ᱭᱟᱦᱩ, ᱭᱟᱦᱩ᱾ ᱪᱷᱤ, ᱪᱷᱤ, ᱪᱷᱤ᱾ ᱤᱧᱤᱡ ᱜᱤᱫᱽᱨᱟᱹ, ᱢᱤᱫ ᱚᱠᱛᱚ ᱨᱤᱱᱤᱡ ᱧᱩᱛᱩᱢᱟᱱ ᱥᱩᱥᱟᱹᱨᱤᱭᱟᱹ ᱨᱟᱡᱮᱱ ᱦᱟᱸᱥᱫᱟ, ᱤᱧᱤᱡ ᱜᱤᱫᱽᱨᱟᱹ ᱟᱡᱨᱮᱱ ᱜᱟᱛᱮ ᱠᱚ ᱥᱟᱶ ᱫᱤᱱᱟᱹᱢ ᱥᱤᱸᱜᱟᱹᱲ ᱵᱮᱲᱟ ᱪᱮᱫ ᱚᱱᱟ ᱡᱷᱟᱢᱯᱟ ᱡᱷᱟᱲᱚᱝ ᱥᱮᱨᱮᱧ ᱨᱟᱦᱟᱛᱮ ᱦᱟᱹᱲᱩ ᱞᱮᱠᱟᱭ ᱫᱚᱱ ᱟᱹᱪᱩᱨᱮᱫᱟ᱾ ᱞᱟᱡᱟᱣ ᱛᱮ ᱵᱚᱦᱚᱜ ᱥᱟᱱᱟᱢ ᱛᱤᱨᱩᱵᱚᱜ ᱠᱟᱱ ᱛᱤᱧᱟᱹ᱾ ᱩᱱᱟᱹᱜ ᱵᱷᱟᱵᱽᱱᱟ ᱠᱟᱛᱮ ᱫᱚ ᱪᱮᱫ ᱦᱩᱭᱩᱜᱼᱟ ᱜᱚ? ᱦᱟᱨᱟ ᱡᱩᱣᱟᱹᱱ ᱜᱤᱫᱽᱨᱟᱹ ᱵᱟᱭ ᱢᱟᱱᱟᱣ ᱵᱟᱛᱟᱣ ᱢᱮᱠᱷᱟᱱ ᱪᱮᱫ ᱮᱢ ᱪᱤᱠᱟᱭᱟ? ᱫᱟᱞᱮᱭᱟᱢ ᱥᱮᱢ ᱛᱚᱞᱮᱭᱟᱢ? ᱱᱚᱝᱠᱟᱱ ᱜᱤᱫᱽᱨᱟᱹ ᱜᱮ ᱥᱚᱢᱟᱡᱽ ᱨᱮᱭᱟᱜ ᱟᱹᱨᱤᱪᱟᱹᱞᱤ ᱫᱚᱠᱚ ᱱᱟᱥᱟᱣ ᱤᱫᱤᱭᱮᱫᱟ᱾ ᱨᱟᱹᱜᱤ ᱛᱮ ᱰᱟᱴᱟ ᱜᱮ ᱨᱟᱴ ᱨᱟᱴᱟᱣ ᱜᱚᱫᱚᱜ ᱛᱤᱧᱟᱹ᱾ ᱟᱢᱟᱜ ᱫᱚ ᱠᱷᱟᱹᱞᱤ ᱨᱟᱹᱜᱤ ᱟᱨ ᱨᱟᱹᱜᱤ᱾ ᱟᱢᱟᱜ ᱨᱟᱹᱜᱤ ᱠᱷᱟᱹᱛᱤᱨ ᱛᱮᱜᱮ ᱛᱤᱦᱤᱧ ᱥᱟᱹᱜᱩᱱ ᱫᱚ ᱱᱚᱝᱠᱟᱭ ᱛᱮᱭᱟᱨ ᱟᱠᱟᱱᱟ᱾ ᱤᱧᱟᱹᱜ ᱨᱟᱹᱜᱤ ᱠᱷᱟᱹᱛᱤᱨ? ᱜᱤᱫᱽᱨᱟᱹ ᱪᱮᱛᱟᱱ ᱟᱯᱟᱛᱟᱜ ᱨᱟᱹᱜᱤ ᱫᱚ ᱜᱤᱫᱽᱨᱟᱹᱣᱟᱜ ᱵᱷᱟᱹᱞᱟᱹᱭ ᱜᱮ, ᱵᱟᱹᱲᱤᱡ ᱫᱚ ᱵᱟᱝ᱾ ᱥᱟᱹᱜᱩᱱ ᱱᱚᱝᱠᱟᱭ ᱛᱮᱭᱟᱨ ᱟᱠᱟᱱᱟ ᱟᱢᱟᱜ ᱚᱱᱟ ᱡᱟᱹᱥᱛᱤ ᱫᱩᱞᱟᱹᱲ ᱠᱷᱟᱹᱛᱤᱨ᱾ ᱢᱮᱱ, ᱢᱮᱱ, ᱚᱱᱠᱟ ᱫᱚ ᱟᱞᱚᱢ ᱫᱳᱥᱤᱧᱟ᱾ ᱜᱤᱫᱽᱨᱟᱹ ᱪᱮᱛᱟᱱ ᱚᱠᱚᱭ ᱮᱸᱜᱟᱛᱟᱜ ᱫᱩᱞᱟᱹᱲ ᱵᱟᱹᱱᱩᱜᱼᱟ, ᱦᱮᱸ? ᱢᱮᱱᱠᱷᱟᱱ ᱟᱢ ᱞᱮᱠᱟ ᱫᱚ ᱵᱟᱝ᱾ ᱡᱚᱠᱷᱚᱱ ᱜᱮ ᱟᱭᱟᱜ ᱵᱷᱟᱹᱞᱟᱹᱭ ᱞᱟᱹᱜᱤᱫ ᱛᱮ ᱛᱤᱧ ᱛᱩᱞ ᱟᱠᱟᱫᱟ, ᱛᱟᱞᱟᱨᱮ ᱦᱮᱡ ᱠᱟᱛᱮᱢ ᱛᱤᱸᱜᱩ ᱜᱚᱫᱚᱜ ᱛᱟᱦᱮᱸᱫ᱾ ᱟᱢᱟᱜ ᱫᱩᱞᱟᱹᱲ ᱜᱮ ᱜᱤᱫᱽᱨᱟᱹ ᱫᱚ ᱵᱚᱨᱵᱟᱫ ᱟᱠᱟᱫᱮᱭᱟ᱾ ᱤᱧᱟᱹᱜ ᱫᱩᱞᱟᱹᱲ ᱥᱮ ᱟᱢᱟᱜ ᱥᱟᱥᱚᱱ? ᱡᱟᱹᱥᱛᱤ ᱥᱟᱥᱚᱱ ᱛᱮ ᱜᱤᱫᱽᱨᱟᱹ ᱠᱚ ᱵᱟᱹᱲᱤᱡᱚᱜᱼᱟ, ᱢᱟᱥᱴᱟᱨ ᱦᱩᱭ ᱠᱟᱛᱮ ᱨᱮᱦᱚᱸ ᱵᱟᱢ ᱵᱩᱡᱽ ᱛᱟᱦᱮᱸᱫ? ᱡᱚᱢ ᱛᱩᱞᱩᱡ ᱮᱜᱮᱨ, ᱧᱩ ᱛᱩᱞᱩᱡ ᱮᱜᱮᱨ, ᱯᱟᱲᱦᱟᱣ ᱚᱠᱛᱚ ᱨᱮ ᱮᱜᱮᱨ, ᱡᱟᱦᱟᱸ ᱠᱷᱚᱱᱮ ᱦᱤᱡᱩᱜᱼᱟ, ᱮᱜᱮᱨ ᱫᱟᱨᱟᱢ ᱜᱚᱫᱮᱭᱟᱢ᱾ ᱟᱢᱟᱜ ᱚᱱᱟ ᱥᱤᱭᱟᱹᱡᱟᱹᱨᱤ ᱥᱟᱥᱚᱱ ᱠᱷᱟᱹᱛᱤᱨ ᱜᱮ ᱵᱟᱹᱵᱩ ᱫᱚ ᱱᱚᱝᱠᱟᱭ ᱛᱮᱭᱟᱨ ᱟᱠᱟᱱᱟ᱾ ᱟᱯᱟᱛᱟᱜ ᱥᱟᱥᱚᱱ ᱠᱷᱚᱱ ᱦᱚᱸ ᱟᱭᱳ ᱫᱩᱞᱟᱹᱲ ᱡᱚᱠᱷᱚᱱ ᱡᱟᱹᱥᱛᱤᱜᱼᱟ, ᱩᱱᱨᱮ ᱜᱤᱫᱽᱨᱟᱹ ᱠᱚ ᱵᱟᱹᱲᱤᱡᱚᱜᱼᱟ᱾ ᱢᱚᱱᱮᱭᱮᱫᱟᱢ ᱪᱮᱠᱟ ᱪᱮᱫ ᱦᱚᱸ ᱵᱟᱹᱧ ᱵᱟᱰᱟᱭ ᱛᱟᱦᱮᱸᱫ ᱵᱟᱝ? ᱪᱩᱠᱩ ᱪᱩᱠᱩᱛᱮ ᱥᱤᱱᱮᱢᱟ ᱧᱮᱞ ᱯᱚᱭᱥᱟᱢ ᱮᱢᱟᱭᱟ, ᱦᱟᱸᱰᱮ ᱫᱟᱬᱟᱱ ᱱᱟᱸᱰᱮ ᱫᱟᱬᱟᱱ, ᱪᱮᱫ ᱠᱷᱟᱱ ᱪᱮᱫ ᱦᱚᱸ ᱵᱟᱢ ᱢᱮᱛᱟᱭᱟ᱾ ᱵᱚᱨᱚᱝᱪᱚ ᱫᱩᱞᱟᱹᱲ ᱟᱧᱪᱟᱨ ᱛᱮᱢ ᱮᱥᱮᱫᱮ ᱛᱟᱦᱮᱸᱫ᱾ ᱟᱨ ᱱᱤᱛᱚᱜ ᱫᱚᱢ ᱞᱟᱹᱭ ᱮᱫᱟ ᱵᱟᱝᱢᱟ ᱤᱧᱟᱹᱝ ᱥᱟᱥᱚᱱ ᱛᱮ ᱜᱤᱫᱽᱨᱟᱹᱭ ᱵᱟᱹᱲᱤᱡ ᱟᱠᱟᱱᱟ᱾ ᱵᱟᱝᱢᱟ ᱥᱩᱥᱟᱹᱨᱤᱭᱟᱹᱢ ᱛᱟᱦᱮᱸ ᱠᱟᱱᱟ᱾ ᱢᱟᱥᱴᱟᱨ ᱛᱟᱦᱮᱸ ᱠᱟᱛᱮ ᱩᱱᱟᱹᱜ ᱜᱤᱫᱽᱨᱟᱹᱢ ᱦᱚᱲ ᱠᱮᱫ ᱠᱚᱣᱟ, ᱟᱢᱤᱡ ᱜᱤᱫᱽᱨᱟᱹ ᱜᱮ ᱵᱟᱢ ᱦᱚᱲ ᱫᱟᱲᱮᱭᱟᱫᱮᱭᱟ᱾ ᱦᱳᱭ ᱵᱟᱹᱵᱩ ᱮᱸᱜᱟᱛ, ᱱᱚᱸᱰᱮ ᱜᱮ ᱤᱧᱟᱹᱝ ᱦᱟᱹᱨᱣᱟᱹ ᱫᱚ᱾ ᱛᱤᱱᱟᱹᱜ ᱤᱧ ᱞᱟᱹᱭ ᱵᱟᱲᱟ ᱟᱠᱟᱫᱟ, ᱟᱵᱚᱨᱮᱱ ᱜᱤᱫᱽᱨᱟᱹ ᱜᱮᱠᱚ ᱦᱩᱭᱩᱜ ᱠᱟᱱᱟ ᱟᱵᱚᱨᱮᱱ ᱟᱜᱟᱢ᱾ ᱱᱩᱠᱩ ᱜᱮ ᱟᱜᱟᱢ ᱫᱤᱱ ᱨᱮ ᱥᱟᱶᱛᱟ ᱫᱚᱠᱚ ᱨᱤᱞᱟᱹ ᱢᱟᱞᱟᱭᱟ᱾ ᱚᱱᱟᱛᱮ ᱱᱩᱠᱩ ᱜᱤᱫᱽᱨᱟᱹ ᱠᱚᱫᱚ ᱥᱟᱶᱛᱟ ᱨᱮᱭᱟᱜ ᱨᱟᱹᱭ ᱨᱤᱛ ᱟᱹᱨᱤᱪᱟᱹᱞᱤ ᱛᱟᱞᱟᱛᱮ ᱦᱟᱨᱟ ᱨᱟᱠᱟᱵ ᱠᱚ ᱦᱩᱭᱩᱜᱼᱟ᱾ ᱛᱤᱱᱟᱹᱜ ᱛᱤ ᱛᱷᱟᱭᱚ, ᱛᱤᱱᱟᱹᱜ ᱥᱟᱨᱦᱟᱣ, ᱢᱮᱱᱠᱷᱟᱱ ᱱᱤᱛᱚᱜ ᱵᱟᱹᱵᱩ ᱟᱯᱟᱛ, ᱢᱮᱫ ᱫᱟᱜ ᱫᱚ ᱟᱞᱚᱢ ᱡᱚᱨᱚᱭᱟ ᱜᱚ᱾ ᱨᱟᱹᱥᱠᱟᱹ ᱨᱮᱭᱟᱜ ᱢᱮᱫ ᱫᱟᱜ ᱫᱚ ᱟᱴᱚᱠ ᱫᱚᱦᱚ ᱜᱟᱱᱚᱜᱼᱟ ᱵᱟᱹᱵᱩ ᱮᱸᱜᱟᱛ, ᱢᱮᱱᱠᱷᱟᱱ ᱫᱩᱠ ᱨᱮᱭᱟᱜ ᱢᱮᱫ ᱫᱟᱜ ᱟᱴᱚᱠ ᱫᱚᱦᱚ ᱫᱚ ᱟᱹᱰᱤ ᱜᱮ ᱟᱡᱷᱟᱴ ᱜᱮᱭᱟ ᱜᱚ᱾ ᱢᱮᱫ ᱫᱟᱜ ᱡᱚᱨᱚ ᱠᱟᱛᱮ ᱡᱩᱜᱽ ᱨᱮᱭᱟᱜ ᱦᱚᱭ ᱦᱤᱸᱥᱤᱫ ᱫᱚ ᱚᱦᱚᱢ ᱯᱟᱞᱴᱟᱣ ᱫᱟᱲᱮ ᱠᱮᱭᱟ ᱜᱚ᱾ ᱥᱟᱹᱨᱤ ᱠᱟᱛᱷᱟ ᱜᱮᱢ ᱞᱟᱹᱭ ᱠᱟᱫᱟ ᱵᱟᱹᱵᱩ ᱮᱸᱜᱟᱛ᱾ ᱟᱞᱟᱝᱤᱡ ᱥᱟᱹᱜᱩᱱ ᱥᱩᱢᱩᱝ ᱫᱚ ᱵᱟᱝ, ᱛᱤᱦᱤᱧ ᱛᱤᱱᱟᱹᱜ ᱥᱟᱹᱜᱩᱱ ᱦᱚᱲ ᱢᱚᱦᱚᱨ ᱨᱮᱠᱚ ᱛᱮᱭᱟᱨ ᱟᱠᱟᱱᱟ, ᱚᱠᱚᱭᱮ ᱵᱟᱰᱟᱭᱟ? ᱱᱟᱣᱟ ᱯᱚᱯᱚᱝᱲᱟ, ᱱᱟᱣᱟ ᱨᱟᱹᱭᱨᱤᱛ, ᱱᱟᱣᱟ ᱟᱹᱨᱤᱪᱟᱹᱞᱤ ᱟᱛᱮ ᱥᱟᱶᱛᱟ ᱨᱮᱠᱚ ᱦᱤᱡᱩᱜ ᱠᱟᱱᱟ᱾ ᱥᱮᱫᱟᱭᱟᱜ ᱨᱟᱹᱭᱨᱤᱛ ᱟᱹᱨᱤᱪᱟᱹᱞᱤ ᱥᱟᱱᱟᱢ ᱠᱚ ᱵᱟᱫᱟᱞ ᱤᱫᱤᱭᱮᱫᱟ ᱜᱚ᱾ ᱵᱟᱫᱟᱞᱚᱜ ᱜᱮᱭᱟ ᱜᱚ, ᱵᱟᱫᱟᱞᱚᱜ ᱜᱮᱭᱟ᱾ ᱟᱢ ᱮᱥᱠᱟᱨ ᱥᱩᱢᱩᱝ ᱛᱮᱫᱚ ᱪᱮᱫ ᱮᱢ ᱪᱤᱠᱟ ᱫᱟᱲᱮᱭᱟᱜᱼᱟ? ᱪᱮᱫ ᱦᱚᱸ ᱚᱦᱚᱢ ᱪᱤᱠᱟ ᱫᱟᱲᱮ ᱠᱮᱭᱟ, ᱪᱮᱫ ᱦᱚᱸ ᱵᱟᱝ᱾ ᱥᱟᱹᱨᱤ ᱠᱟᱛᱷᱟ ᱜᱮ ᱜᱚ, ᱪᱮᱫ ᱦᱚᱸ ᱚᱦᱚᱧ ᱪᱤᱠᱟ ᱫᱟᱲᱮ ᱠᱮᱭᱟ᱾ ᱢᱟᱨᱮ ᱯᱚᱯᱚᱝᱲᱟ ᱠᱚᱫᱚ ᱢᱟᱱᱟᱣ ᱵᱟᱛᱟᱣ ᱛᱮᱜᱮ ᱦᱩᱭᱩᱜ ᱛᱟᱠᱚᱣᱟ᱾ ᱚᱱᱮᱢ ᱞᱟᱹᱭ ᱠᱮᱫ, ᱡᱩᱜᱽ ᱨᱮᱭᱟᱜ ᱦᱚᱭ ᱦᱤᱸᱥᱤᱫ, ᱚᱱᱟ ᱫᱚ ᱚᱠᱚᱭ ᱦᱚᱸ ᱚᱦᱚ ᱠᱚ ᱟᱴᱚᱠ ᱫᱚᱦᱚ ᱫᱟᱲᱮ ᱠᱮᱭᱟ᱾ ᱢᱮᱱᱠᱷᱟᱱ ᱡᱟᱹᱛ ᱞᱮᱠᱟᱛᱮ ᱟᱯᱲᱮᱭᱟᱜ ᱩᱯᱨᱩᱢ ᱵᱟᱝ ᱛᱟᱦᱮᱱ ᱠᱟᱱᱟ, ᱱᱚᱣᱟ ᱜᱮ ᱫᱩᱠ ᱫᱚ᱾ ᱤᱧᱤᱡ ᱜᱤᱫᱽᱨᱟᱹ ᱦᱩᱭ ᱠᱟᱛᱮ ᱤᱧᱟᱹᱜ ᱢᱚᱪᱟ ᱪᱮᱛᱟᱱᱮᱢ ᱠᱟᱛᱷᱟᱭᱟ? ᱟᱢ ᱦᱟᱲᱟᱢ, ᱩᱱᱟᱹᱜ ᱟᱞᱚᱢ ᱵᱚᱠᱚᱫ ᱵᱚᱠᱚᱫᱚᱜᱼᱟ ᱢᱮᱛᱟᱢ ᱠᱟᱹᱱᱟᱹᱧ᱾ ᱥᱟᱹᱜᱩᱱ! ᱢᱟᱱᱟᱣ ᱜᱩᱱᱟᱹᱣ ᱨᱮᱭᱟᱜ ᱥᱤᱢᱟᱹ ᱟᱲᱮᱢ ᱯᱟᱨᱚᱢ ᱮᱫᱟ᱾ ᱪᱮᱫ ᱢᱟᱱᱟᱣ ᱜᱩᱱᱟᱹᱣ ᱮᱢ ᱥᱮᱬᱟ ᱟᱠᱟᱫᱤᱧ ᱛᱮ ᱢᱟᱱᱟᱣ ᱜᱩᱱᱟᱹᱣ ᱨᱮᱭᱟᱜ ᱠᱟᱛᱷᱟᱢ ᱞᱟᱹᱭ ᱮᱫᱟ? ᱩᱱ ᱥᱮᱨᱢᱟ ᱢᱟᱥᱴᱟᱨ ᱛᱟᱦᱮᱸ ᱠᱟᱛᱮ ᱩᱱᱟᱹᱜ ᱜᱤᱫᱽᱨᱟᱹᱢ ᱦᱚᱲ ᱠᱮᱫ ᱠᱚᱣᱟ, ᱟᱢᱤᱡ ᱜᱤᱫᱽᱨᱟᱹ ᱜᱮ ᱵᱟᱢ ᱦᱚᱲ ᱫᱟᱲᱮᱭᱟᱫᱮᱭᱟ᱾ ᱞᱟᱡᱟᱣ ᱫᱚ ᱚᱠᱟᱨᱮᱢ ᱫᱚᱦᱚᱭ ᱛᱟᱢᱟ? ᱛᱤᱱ ᱢᱟᱨᱟᱝ ᱢᱚᱪᱟ ᱵᱟᱝ ᱩᱱ ᱢᱟᱨᱟᱝ ᱠᱟᱛᱷᱟ᱾ ᱵᱟᱵᱟ, ᱤᱧ ᱪᱮᱴᱟᱜ ᱠᱟᱛᱮᱫ ᱫᱚ ᱤᱧ ᱞᱮᱠᱟᱱ ᱡᱩᱣᱟᱹᱱ ᱯᱚᱯᱚᱝᱲᱟ ᱠᱚᱣᱟᱜ ᱫᱤᱥ ᱦᱩᱫᱤᱥ ᱫᱚ ᱚᱦᱚᱢ ᱵᱟᱫᱟᱞ ᱠᱮᱭᱟ᱾ ᱡᱩᱣᱟᱹᱱ ᱯᱚᱯᱚᱝᱲᱟ? ᱪᱮᱫ ᱯᱮ ᱥᱮᱬᱟᱭᱮᱫᱟ ᱡᱩᱣᱟᱹᱱ ᱯᱚᱯᱚᱝᱲᱟ ᱠᱚ? ᱟᱯᱮ ᱞᱮᱠᱟᱱ ᱢᱟᱨᱮ ᱯᱚᱯᱚᱝᱲᱟ ᱪᱮᱫ ᱯᱮ ᱥᱮᱬᱟ ᱦᱚᱪᱚ ᱟᱠᱟᱫ ᱞᱮᱭᱟ? ᱥᱚᱨᱚᱜ ᱨᱮᱥᱮ ᱯᱮ ᱥᱮᱬᱟᱭᱟ? ᱟᱛᱳ ᱨᱮᱠᱚ ᱵᱚᱸᱜᱟ ᱵᱩᱨᱩᱜᱼᱟ ᱟᱨ ᱟᱯᱮ ᱫᱚ ᱦᱟᱴ ᱯᱟᱛᱟ ᱫᱟᱬᱟᱱ ᱯᱮ ᱪᱟᱞᱟᱜᱼᱟ᱾ ᱟᱛᱳ ᱨᱮ ᱫᱚᱝ ᱮᱱᱮᱡ, ᱞᱟᱜᱽᱲᱮ ᱮᱱᱮᱡ ᱦᱩᱭᱩᱜᱼᱟ, ᱟᱯᱮ ᱫᱚ ᱥᱤᱱᱮᱢᱟ, ᱡᱟᱛᱨᱟ ᱧᱮᱞ ᱯᱮ ᱫᱟᱹᱲᱟ᱾ ᱱᱚᱝᱠᱟ ᱠᱟᱛᱮ ᱠᱤᱯᱮ ᱥᱮᱬᱟ ᱫᱟᱲᱮᱭᱟᱜᱼᱟ ᱭᱟ? ᱟᱢ ᱫᱚ ᱥᱮᱫᱟᱭᱟᱜ ᱜᱮ ᱦᱚᱵᱚᱨ ᱠᱟᱛᱮ ᱛᱟᱦᱮᱱ ᱢᱮ᱾ ᱦᱳᱭ, ᱛᱟᱦᱮᱱᱟᱹᱧ᱾ ᱡᱤᱣᱮᱫ ᱵᱷᱳᱨ ᱤᱧ ᱛᱟᱦᱮᱱᱟ᱾ ᱪᱮᱫᱟᱜ ᱥᱮ ᱚᱱᱟ ᱠᱚᱜᱮ ᱟᱵᱚᱣᱟᱜ ᱩᱯᱨᱩᱢ ᱠᱟᱱᱟ᱾ ᱟᱢ ᱞᱮᱠᱟᱱ ᱢᱟᱨᱮ ᱯᱚᱯᱚᱲᱟ ᱫᱚ ᱵᱟᱯᱮ ᱵᱩᱡᱟ᱾ ᱥᱮᱫᱟᱭ ᱨᱮ ᱮᱦᱮᱨ ᱡᱤᱠᱤ ᱛᱟᱦᱮᱸ ᱞᱮᱱᱠᱷᱟᱱ ᱥᱟᱶᱛᱟ ᱫᱚ ᱛᱟᱭᱱᱚᱢ ᱥᱮᱫ ᱜᱮ ᱞᱮᱸᱡᱮᱫ ᱵᱷᱤᱸᱫᱟᱹᱲᱚᱜᱼᱟ᱾ ᱡᱩᱜᱽ ᱯᱟᱞᱴᱟᱜ ᱠᱟᱱᱟ, ᱚᱱᱟ ᱥᱟᱶ ᱛᱟᱞ ᱢᱤᱞᱟᱹᱣ ᱠᱟᱛᱮ ᱛᱟᱲᱟᱢ ᱦᱩᱭᱩᱜᱼᱟ᱾ ᱳ, ᱚᱱᱟ ᱛᱮᱜᱮ ᱡᱟᱹᱱᱤᱡ ᱦᱚᱲ ᱦᱚᱯᱚᱱᱟᱜ ᱢᱟᱨᱮ ᱥᱮᱨᱮᱧ ᱵᱟᱝ ᱪᱟᱨᱪᱟ ᱠᱟᱛᱮ ᱱᱟᱦᱟᱜ ᱥᱮᱨᱮᱧ ᱯᱮ ᱪᱟᱨᱪᱟᱭᱮᱫᱟ᱾ ᱥᱮᱫᱟᱭᱟᱜ ᱟᱹᱨᱤᱪᱟᱹᱞᱤ ᱫᱚᱯᱮ ᱪᱟᱵᱟ ᱤᱫᱤᱭᱮᱫᱟ᱾ ᱟᱢ ᱫᱚ ᱠᱩᱧ ᱨᱤᱱᱤᱡ ᱨᱚᱴᱮ, ᱟᱞᱮᱭᱟᱜ ᱫᱚ ᱪᱮᱫ ᱮᱢ ᱵᱩᱡᱷᱟᱹᱣᱟ? ᱵᱟᱹᱧ ᱵᱩᱡᱷᱟᱹᱣ ᱨᱮᱦᱚᱸ ᱵᱟᱰᱟᱭ ᱫᱚᱦᱚ ᱠᱟᱜ ᱢᱮ, ᱱᱩᱭ ᱠᱩᱧ ᱨᱤᱱᱤᱡ ᱨᱚᱴᱮ ᱫᱚ ᱥᱟᱶᱛᱟ ᱨᱮᱱᱟᱜ ᱥᱟᱱᱟᱢᱟᱜ ᱮ ᱵᱟᱰᱟᱭᱟ, ᱡᱟᱦᱟᱸ ᱫᱚ ᱟᱯᱮ ᱡᱩᱣᱟᱹᱱ ᱯᱚᱯᱚᱝᱲᱟ ᱠᱚᱫᱚ ᱪᱮᱫ ᱦᱚᱸ ᱵᱟᱝᱯᱮ ᱵᱟᱰᱟᱭᱟ᱾ ᱚᱱᱟ ᱠᱚ ᱵᱟᱲᱟᱭ ᱨᱮᱭᱟᱜ ᱞᱟᱹᱠᱛᱤ ᱦᱚᱸ ᱵᱟᱹᱱᱩᱜ ᱛᱟᱞᱮᱭᱟ᱾ ᱡᱟᱦᱟᱸ ᱥᱟᱶᱛᱟ ᱨᱮᱢ ᱡᱟᱱᱟᱢ ᱟᱠᱟᱱᱟ, ᱚᱱᱟ ᱥᱟᱶᱛᱟ ᱨᱮᱭᱟᱜ ᱥᱮᱨᱣᱟ, ᱞᱟᱠᱪᱟᱨ ᱪᱮᱫ ᱦᱚᱸ ᱵᱟᱢ ᱵᱟᱰᱟᱭᱟ, ᱱᱚᱣᱟ ᱫᱚ ᱟᱹᱰᱤ ᱞᱟᱡᱟᱣ ᱨᱮᱭᱟᱜ ᱠᱟᱛᱷᱟ᱾ ᱪᱮᱫ ᱨᱮᱭᱟᱜ ᱞᱟᱡᱟᱣ? ᱞᱟᱡᱟᱣ ᱛᱚ ᱟᱯᱮᱭᱟᱜ᱾ ᱥᱟᱶᱛᱟ ᱨᱮᱭᱟᱜ ᱡᱚᱸᱫᱽᱨᱟ ᱨᱮ ᱢᱮᱱᱟᱜ ᱯᱮᱭᱟ᱾ ᱥᱟᱶᱛᱟ ᱨᱮ ᱟᱞᱮ ᱫᱚ ᱱᱟᱣᱟ ᱢᱟᱨᱥᱟᱞ ᱞᱮ ᱟᱹᱜᱩᱭᱟ᱾ ᱮᱭᱟ, ᱚᱱᱟ ᱢᱟᱨᱥᱟᱞ ᱫᱚ ᱚᱞᱚᱜ ᱥᱮᱬᱟ ᱠᱟᱛᱮ ᱟᱹᱜᱩᱭ ᱯᱮ ᱥᱮᱭᱟ ᱵᱟᱹᱵᱩ᱾ ᱚᱱᱛᱮ ᱫᱚ ᱢᱩᱨᱟᱹᱫ ᱵᱟᱹᱱᱩᱜ ᱛᱟᱯᱮᱭᱟ᱾ ᱢᱟᱨᱥᱟᱞ ᱧᱩᱛᱩᱢ ᱛᱮ ᱧᱩᱛᱟᱹᱛ ᱜᱮᱯᱮ ᱟᱹᱜᱩᱭᱮᱫᱟ᱾ ᱟᱢ ᱦᱟᱲᱟᱢ ᱫᱚ ᱟᱞᱮᱭᱟᱜ ᱠᱟᱹᱢᱤ ᱦᱚᱨᱟ ᱫᱚ ᱚᱦᱚᱢ ᱵᱩᱡᱷᱟᱹᱣ ᱠᱮᱭᱟ᱾ ᱵᱩᱡᱷᱟᱹᱣ ᱨᱮᱱᱟᱜ ᱞᱟᱹᱠᱛᱤ ᱦᱚᱸ ᱵᱟᱹᱱᱩᱜ ᱛᱤᱧᱟᱹ᱾ ᱤᱧ ᱫᱚ ᱯᱩᱨᱩᱫᱷᱩᱞ ᱠᱟᱹᱱᱟᱹᱧ᱾ ᱤᱧᱟᱹᱝ ᱫᱤᱥ ᱦᱩᱫᱤᱥ ᱟᱛᱮᱫ ᱜᱮ ᱜᱩᱡᱩᱜ ᱦᱟᱹᱵᱤᱡ ᱤᱧ ᱛᱟᱦᱮᱱᱟ᱾ ᱪᱮᱫᱟᱜ ᱥᱮ ᱱᱚᱣᱟ ᱜᱮ ᱡᱚᱛᱷᱟᱛ ᱫᱤᱥ ᱦᱩᱫᱤᱥ ᱠᱟᱱᱟ᱾ ᱛᱟᱦᱞᱮ ᱠᱷᱟᱱ ᱤᱧ ᱥᱤᱠᱟᱹᱣ ᱫᱚ ᱟᱞᱚᱢ ᱨᱤᱠᱟᱹᱭᱟ᱾ ᱥᱟᱶᱛᱟ ᱥᱟᱶᱛᱟᱜ ᱠᱟᱱᱟᱢ᱾ ᱟᱢᱟᱜ ᱥᱟᱶᱛᱟ ᱨᱮᱫᱚ ᱪᱮᱫ ᱢᱮᱱᱟᱜᱼᱟ? ᱟᱢᱟᱜ ᱥᱮᱨᱣᱟ ᱨᱟᱭᱨᱤᱛ ᱫᱤᱥᱚᱢᱮ ᱪᱤᱱᱦᱟᱹᱣ ᱦᱚᱪᱚ ᱫᱟᱲᱮᱭᱟᱹᱧᱟᱹ? ᱟᱢᱟᱜ ᱩᱯᱨᱩᱢ ᱛᱚᱭ ᱪᱤᱱᱦᱟᱹᱣ ᱦᱚᱪᱚ ᱫᱟᱲᱮᱭᱟᱢᱟᱭᱟ᱾ ᱟᱢᱟᱜ ᱱᱟᱜᱟᱢ, ᱟᱢᱟᱜ ᱞᱟᱠᱪᱟᱨ, ᱯᱟᱹᱨᱥᱤ ᱛᱚᱭ ᱪᱤᱱᱦᱟᱹᱣ ᱦᱚᱪᱚ ᱫᱟᱲᱮᱭᱟᱢᱟ᱾ ᱮᱭᱟ, ᱟᱢ ᱯᱳᱭᱞᱳ ᱪᱤᱱᱦᱟᱹᱣ ᱞᱮᱱ ᱢᱮ, ᱛᱚᱵᱮ ᱟᱱᱟᱜ ᱛᱚ ᱫᱤᱥᱚᱢ ᱫᱚᱢ ᱪᱤᱱᱦᱟᱹᱣᱟ᱾ ᱵᱟᱵᱟ, ᱯᱷᱟᱞᱛᱩᱢ ᱛᱚᱠᱠᱚᱭᱮᱫᱟ᱾ ᱥᱟᱶᱛᱟ ᱪᱤᱱᱦᱟᱹᱣ ᱠᱟᱛᱮ ᱫᱚ ᱪᱮᱫ ᱦᱩᱭᱩᱜᱼᱟ? ᱮᱭᱟ, ᱜᱚᱨᱚᱵ ᱟᱴᱠᱟᱨᱚᱜᱼᱟ ᱭᱟ, ᱜᱚᱨᱚᱵ᱾ ᱡᱟᱦᱟᱸ ᱜᱚᱨᱚᱵ ᱫᱚ ᱵᱚᱦᱚᱜ ᱛᱩᱞ ᱠᱟᱛᱮ ᱛᱟᱲᱟᱢ ᱨᱮᱭᱟᱜ ᱫᱟᱲᱮᱭ ᱮᱢᱟᱢᱟ᱾ ᱱᱟᱦᱟᱜ ᱥᱚᱥᱱᱚᱜ ᱠᱷᱚᱱ ᱡᱟᱦᱟᱸᱧ ᱥᱮᱬᱟᱭᱮᱫᱟ, ᱚᱱᱟ ᱫᱟᱲᱮ ᱜᱮ ᱵᱚᱦᱚᱜ ᱛᱩᱞ ᱠᱟᱛᱮ ᱛᱟᱲᱟᱢ ᱨᱮᱭᱟᱜ ᱫᱟᱲᱮᱭ ᱤᱢᱟᱹᱧᱟ᱾ ᱟᱢᱟᱜ ᱫᱷᱟᱨᱚᱱᱟ ᱫᱚ ᱮᱲᱮ ᱜᱮᱭᱟ ᱭᱟ ᱥᱟᱹᱜᱩᱱ, ᱮᱲᱮ ᱜᱮᱭᱟ᱾ ᱮᱭᱟ, ᱨᱮᱦᱮᱫ ᱵᱟᱝ ᱛᱟᱦᱮᱸ ᱞᱮᱱᱠᱷᱟᱱ ᱫᱟᱨᱮ ᱫᱚ ᱚᱦᱚ ᱛᱤᱸᱜᱩ ᱠᱚᱜᱼᱟ᱾ ᱫᱷᱮᱴ! ᱟᱢ ᱥᱟᱶ ᱯᱷᱟᱞᱛᱩ ᱛᱚᱠᱠᱚ ᱨᱮᱭᱟᱜ ᱚᱠᱛᱚ ᱤᱧᱟᱹᱜ ᱵᱟᱹᱱᱩᱜᱼᱟ᱾ ᱤᱧ ᱫᱚ ᱟᱰᱰᱟᱧ ᱪᱟᱞᱟᱜ ᱠᱟᱱᱟ᱾ ᱥᱟᱹᱜᱩᱱ, ᱟᱸᱡᱚᱢ ᱞᱮᱢ᱾ ᱪᱮᱫ? ᱢᱟ ᱞᱟᱹᱭ ᱦᱚᱫ ᱢᱮ, ᱜᱟᱛᱮ ᱠᱚ ᱠᱚ ᱛᱟᱺᱜᱤ ᱟᱠᱟᱫᱤᱧᱟ᱾ ᱧᱮᱞᱮᱫ ᱜᱮᱭᱟᱢ ᱛᱚ, ᱦᱟᱲᱟᱢ ᱤᱫᱤᱜ ᱠᱟᱹᱱᱟᱹᱧ᱾ ᱟᱨ ᱛᱤᱱ ᱫᱤᱱ ᱪᱚᱧ ᱛᱟᱦᱮᱱ, ᱦᱮᱸ ᱪᱚᱝ? ᱚᱱᱟᱛᱤᱧ ᱞᱟᱹᱭᱫᱟ, ᱮᱭᱟ, ᱟᱹᱠᱷᱤᱨ ᱫᱤᱥᱟᱹᱭ ᱛᱟᱢ, ᱟᱰᱰᱟ ᱞᱮᱠᱷᱟᱱ ᱞᱟᱡ ᱫᱚ ᱵᱟᱝ ᱵᱤᱜᱼᱟ᱾ ᱦᱟᱨᱟ ᱡᱩᱣᱟᱹᱱ ᱟᱠᱟᱱᱟᱢ, ᱪᱮᱫ ᱟᱫᱚᱧ ᱢᱮᱛᱟᱢᱟ? ᱟᱯᱲᱮᱭᱟᱜ ᱡᱟᱸᱜᱟ ᱛᱮ ᱛᱤᱸᱜᱩᱱ ᱢᱮ᱾ ᱤᱧ ᱠᱤ ᱡᱚᱵᱽᱨᱟ ᱞᱮᱠᱟᱢ ᱵᱩᱡᱷᱟᱹᱣᱤᱧ ᱠᱟᱱᱟ? ᱡᱩᱫᱤᱢ ᱵᱩᱡᱷᱟᱹᱣᱮᱫ ᱠᱷᱟᱱ, ᱟᱢᱟᱜ ᱚᱲᱟᱜ ᱠᱷᱚᱱᱤᱧ ᱩᱰᱩᱠ ᱪᱟᱞᱟᱜᱼᱟ᱾ ᱟᱢ ᱫᱚ ᱟᱢᱟᱜ ᱠᱟᱛᱷᱟ ᱜᱮᱢ ᱵᱷᱟᱹᱵᱤᱛ ᱠᱮᱫᱟ᱾ ᱟᱢ ᱟᱭᱳ ᱵᱟᱵᱟ ᱛᱟᱹᱞᱤᱧᱟᱜ ᱠᱟᱛᱷᱟ ᱫᱚ ᱠᱟᱹᱴᱤᱡ ᱦᱚᱸ ᱵᱟᱢ ᱵᱷᱟᱹᱵᱤᱛ ᱮᱫᱟ᱾ ᱚᱠᱚᱭ ᱨᱮᱱ ᱟᱭᱳ ᱵᱟᱵᱟ ᱵᱟᱝ ᱠᱤᱱ ᱠᱷᱚᱡᱚᱜᱼᱟ ᱟᱹᱠᱤᱱᱤᱡ ᱜᱤᱫᱽᱨᱟᱹ ᱦᱚᱲ ᱞᱮᱠᱟᱭ ᱦᱚᱲᱚᱜ ᱢᱟ? ᱟᱵᱮᱱᱟᱜ ᱠᱩᱠᱢᱩ ᱵᱟᱹᱧ ᱥᱟᱹᱨᱤ ᱦᱚᱪᱚ ᱫᱟᱲᱮᱭᱟᱫᱟ, ᱚᱱᱟ ᱠᱷᱟᱹᱛᱤᱨ ᱤᱠᱟᱹ ᱠᱟᱹᱧ ᱵᱮᱱ᱾ ᱡᱚᱛᱚ ᱥᱚᱵ, ᱟᱰᱰᱟᱧ ᱪᱟᱞᱟᱜ ᱠᱟᱱᱟ᱾ ᱦᱟᱹᱨᱩᱣᱟᱹᱭᱮᱱᱟᱹᱧ᱾ ᱡᱩᱣᱟᱹᱱ ᱯᱚᱯᱚᱝᱲᱟ ᱠᱚᱴᱷᱮᱱᱤᱧ ᱦᱟᱹᱨᱩᱣᱟᱹᱭᱮᱱᱟ᱾ ᱤᱧᱟᱹᱝ ᱜᱮ ᱚᱠᱟ ᱴᱷᱮᱱ ᱪᱚ ᱵᱷᱩᱞ ᱛᱟᱦᱮᱸ ᱠᱟᱱᱟ᱾ ᱚᱱᱟ ᱠᱷᱟᱹᱛᱤᱨ ᱱᱩᱠᱩ ᱡᱩᱣᱟᱹᱱ ᱯᱚᱯᱚᱝᱲᱟ ᱠᱚ ᱱᱚᱝᱠᱟ ᱠᱚ ᱛᱮᱭᱟᱨ ᱟᱠᱟᱱᱟ᱾ ᱤᱧᱟᱹᱝ ᱵᱷᱩᱞ ᱥᱮ ᱡᱩᱜᱽ ᱨᱮᱭᱟᱜ ᱦᱚᱭ ᱦᱤᱸᱥᱤᱫ? ᱦᱮᱸ ᱪᱚᱝ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱭᱟ, ᱟᱢ ᱵᱟᱵᱟ ᱥᱟᱶ? ᱦᱳᱭᱭᱟ, ᱫᱚᱢᱮ ᱠᱟᱛᱷᱟ ᱨᱟᱯᱟᱪᱟᱜ ᱦᱩᱭᱮᱱᱟ᱾ ᱛᱟᱦᱞᱮ ᱠᱷᱟᱱ ᱵᱷᱟᱜᱮ ᱞᱮᱠᱟ ᱥᱮᱨᱣᱟ ᱫᱚᱭ ᱯᱟᱲᱦᱟᱣ ᱠᱮᱫ ᱢᱮᱭᱟ᱾ ᱚᱱᱟ ᱟᱵᱟᱨ ᱞᱟᱹᱞᱟᱹᱭ ᱦᱩᱭᱩᱜᱼᱟ? ᱥᱟᱹᱜᱩᱱ ᱟᱡ ᱵᱟᱵᱟ ᱵᱚᱞᱮ ᱠᱟᱛᱷᱟ᱾ ᱢᱤᱫ ᱚᱠᱛᱚ ᱨᱤᱱᱤᱡ ᱢᱟᱥᱴᱟᱨ ᱟᱨ ᱥᱩᱥᱟᱹᱨᱤᱭᱟᱹ ᱦᱚᱸ ᱠᱟᱱᱟᱭ᱾ ᱦᱟᱲᱟᱢ ᱥᱮᱛᱟ ᱫᱚ ᱜᱟᱲᱯᱩᱡ ᱠᱟᱛᱮ ᱠᱚ ᱛᱟᱦᱮᱱᱟ, ᱢᱮᱱᱠᱷᱟᱱ ᱟᱢ ᱵᱟᱵᱟ ᱫᱚ? ᱫᱷᱟᱹᱴ, ᱵᱟᱫ ᱠᱟᱜ ᱢᱮᱥᱮ ᱩᱱᱤ ᱦᱟᱲᱟᱢᱟᱜ ᱠᱟᱛᱷᱟ᱾ ᱡᱚᱛᱚ ᱫᱳᱥ ᱱᱚᱱᱫᱚ ᱜᱷᱳᱥ᱾ ᱛᱟᱨ ᱢᱟᱱᱮ? ᱢᱟᱱᱮ ᱟᱵᱟᱨ ᱪᱮᱫ? ᱥᱟᱱᱟᱢ ᱠᱟᱹᱭ ᱫᱚ ᱡᱮᱱᱚ ᱟᱵᱚ ᱡᱩᱣᱟᱹᱱ ᱠᱚᱣᱟᱜ ᱜᱮ᱾ ᱥᱟᱹᱜᱩᱱ ᱟᱡ ᱵᱟᱵᱟ ᱥᱩᱢᱩᱝ ᱫᱚ ᱵᱟᱝ ᱭᱟ, ᱥᱟᱱᱟᱢ ᱯᱩᱨᱩᱫᱷᱩᱞ ᱠᱚᱜᱮ ᱢᱮᱫ ᱟᱨ ᱢᱮᱫ ᱛᱮᱠᱚ ᱧᱮᱞᱮᱫ ᱵᱚᱱᱟ᱾ ᱯᱩᱨᱩᱫᱷᱩᱞ ᱥᱩᱢᱩᱝ ᱫᱚ ᱵᱟᱝ, ᱱᱤᱛᱚᱜ ᱨᱮᱱ ᱥᱩᱥᱟᱹᱨᱤᱭᱟᱹ ᱠᱚᱦᱚᱸ ᱟᱵᱚ ᱠᱚ ᱫᱩᱥᱟᱹᱣᱮᱫ ᱵᱚᱱᱟ, ᱵᱟᱝᱢᱟ ᱡᱩᱣᱟᱹᱱ ᱠᱚᱜᱮ ᱥᱟᱶᱛᱟ ᱟᱹᱨᱤᱪᱟᱹᱞᱤ ᱠᱚ ᱵᱟᱹᱲᱤᱡ ᱮᱫᱟ᱾ ᱢᱟᱱᱮ ᱵᱷᱤᱞᱮᱱ ᱫᱚ ᱟᱵᱚ ᱜᱮ᱾ ᱥᱩᱥᱟᱹᱨᱤᱭᱟᱹ ᱫᱚ ᱚᱠᱚᱭ ᱵᱟᱲᱟᱭᱟᱢ? ᱥᱚᱦᱚᱨ ᱵᱟᱡᱟᱨ ᱨᱮ ᱛᱟᱦᱮᱱ ᱦᱚᱲ, ᱡᱟᱦᱟᱸᱭ ᱫᱚ ᱥᱟᱱᱛᱟᱲᱤ ᱛᱮ ᱵᱟᱠᱚ ᱨᱚᱲᱟ᱾ ᱵᱚᱞᱛᱮ ᱯᱟᱨᱤ ᱱᱟᱹᱭ ᱦᱚᱸ᱾ ᱴᱷᱤᱠ ᱠᱟᱛᱷᱟ ᱜᱮ, ᱡᱟᱦᱟᱸᱭ ᱥᱟᱶᱛᱟ ᱨᱮᱭᱟᱜ ᱪᱮᱫ ᱦᱚᱸ ᱵᱟᱭ ᱵᱟᱲᱟᱭᱟ, ᱩᱱᱤ ᱜᱮ ᱢᱟᱨᱟᱝ ᱥᱩᱥᱟᱹᱨᱤᱭᱟᱹ᱾ ᱡᱚᱛᱚ ᱥᱚᱵ ᱥᱚᱦᱚᱨ ᱵᱟᱡᱟᱨ ᱨᱮ ᱛᱟᱦᱮᱸ ᱠᱟᱛᱮ ᱟᱹᱛᱩ ᱫᱤᱥᱚᱢ ᱠᱚ ᱥᱩᱥᱟᱹᱨ ᱞᱟᱹᱜᱤᱫ᱾ ᱠᱩᱠᱢᱩ ᱧᱮᱞᱛᱮ ᱠᱟᱹᱭ ᱫᱚ ᱪᱮᱫ? ᱟᱨᱦᱚᱸ ᱪᱮᱫ ᱮᱢ ᱵᱟᱲᱟᱭᱟ? ᱥᱚᱦᱚᱨ ᱵᱟᱡᱟᱨ ᱨᱮ ᱡᱟᱦᱟᱸᱭ ᱠᱚ ᱛᱟᱦᱮᱱᱟ, ᱩᱱᱠᱩ ᱨᱮᱱ ᱜᱤᱫᱟᱹᱨ ᱯᱤᱫᱟᱹᱨ ᱤᱝᱨᱮᱡᱤ ᱢᱤᱰᱤᱭᱟᱢ ᱛᱮᱠᱚ ᱯᱟᱲᱦᱟᱣ ᱦᱚᱪᱚᱭᱮᱫ ᱠᱚᱣᱟ᱾ ᱛᱟᱦᱞᱮ ᱠᱷᱟᱱ ᱵᱩᱡᱷᱟᱹᱣ ᱢᱮ, ᱱᱩᱠᱩ ᱜᱤᱫᱽᱨᱟᱹ ᱠᱚ ᱦᱟᱨᱟ ᱡᱩᱣᱟᱹᱱ ᱞᱮᱱᱠᱷᱟᱱ ᱚᱠᱟ ᱥᱟᱶᱛᱟ ᱠᱚ ᱵᱩᱡᱷᱟᱹᱣᱟ? ᱥᱟᱶᱛᱟ ᱢᱟᱱᱮ ᱵᱷᱟᱶᱛᱟ᱾ ᱦᱟᱯᱮ, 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 ᱟᱸᱡᱚᱢ ᱯᱮ᱾ ᱱᱩᱠᱩ ᱤᱝᱨᱮᱡᱤ ᱢᱤᱰᱤᱭᱟᱢ ᱜᱤᱫᱽᱨᱟᱹ ᱫᱚ ᱟᱵᱚᱨᱮᱱ ᱵᱤᱨᱟᱹᱫᱟᱹᱞᱤ ᱠᱚ ᱛᱮᱭᱟᱨᱚᱜ ᱠᱟᱱᱟ᱾ ᱱᱩᱠᱩ ᱜᱮ ᱟᱵᱚ ᱫᱚ ᱜᱩᱨᱩ ᱞᱮᱠᱟ ᱠᱚ ᱢᱟᱱᱟᱣ ᱜᱩᱱᱟᱹᱣ ᱵᱚᱱᱟ᱾ ᱪᱮᱫ ᱡᱮᱠᱚ ᱥᱟᱶᱛᱟ ᱥᱟᱶᱛᱟᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱥᱚᱦᱚᱨ ᱵᱟᱡᱟᱨ ᱨᱮᱱ ᱦᱚᱲ ᱴᱷᱮᱱ ᱥᱟᱶᱛᱟ ᱫᱚ ᱵᱷᱟᱶᱛᱟ ᱜᱮᱭᱟ᱾ ᱪᱮᱫ ᱦᱚᱸ ᱵᱟᱝᱠᱚ ᱵᱟᱰᱟᱭ ᱫᱚᱭᱟ᱾ ᱥᱮᱨᱣᱟ ᱫᱚ ᱟᱹᱰᱤ ᱥᱟᱺᱜᱤᱧ ᱨᱮᱭᱟᱜ ᱠᱟᱛᱷᱟ᱾ ᱜᱚᱰ ᱡᱚᱦᱟᱨ ᱪᱮᱫ, ᱥᱟᱹᱜᱟᱹᱭ ᱦᱚᱯᱚᱱ ᱦᱚᱸ ᱵᱟᱠᱚ ᱵᱟᱰᱟᱭ ᱫᱚ᱾ ᱚᱱᱟ ᱛᱮᱜᱮ ᱛᱚᱧ ᱞᱟᱹᱭ ᱮᱫᱟ, ᱡᱚᱛᱚ ᱫᱳᱥ ᱱᱚᱱᱫᱚ ᱜᱷᱳᱥ᱾ ᱮᱭᱟ, ᱥᱩᱥᱟᱹᱨᱤᱭᱟᱹ ᱠᱚᱣᱟᱜ ᱵᱟᱠᱷᱳᱞ ᱨᱮᱜᱮ ᱱᱚᱝᱠᱟ ᱚᱵᱚᱥᱛᱟ ᱫᱚ, ᱮᱴᱟᱜ ᱦᱚᱲᱟᱜ ᱠᱟᱛᱷᱟ ᱫᱚ ᱪᱮᱫ ᱮᱢ ᱞᱟᱹᱭᱟ? ᱩᱱᱠᱩ ᱥᱩᱥᱟᱹᱨᱤᱭᱟᱹ ᱠᱚᱣᱟᱜ ᱢᱮᱫ ᱦᱚᱸ ᱟᱵᱚ ᱴᱷᱮᱱ ᱜᱮ ᱰᱷᱟᱝ ᱟᱠᱟᱱ ᱛᱟᱠᱚᱣᱟ᱾ ᱠᱚᱠᱚᱭ ᱜᱤᱫᱽᱨᱟᱹ ᱞᱮᱠᱟ ᱠᱚ ᱪᱟᱦᱟᱵ ᱠᱟᱛᱮ ᱠᱚ ᱠᱚᱭᱚᱜ ᱟᱠᱟᱫ ᱵᱚᱱᱟ᱾ ᱥᱚᱦᱚᱨ ᱵᱟᱡᱟᱨ ᱨᱮᱱ ᱦᱚᱲ ᱥᱩᱥᱟᱹᱨ ᱠᱚᱯᱮ ᱥᱮ ᱵᱟᱯ ᱫᱷᱚᱱ᱾ ᱭᱟ, ᱪᱮᱫ ᱤᱧ ᱞᱟᱹᱭᱟ, ᱞᱟᱡᱟᱣ ᱨᱮᱭᱟᱜ ᱠᱟᱛᱷᱟ᱾ ᱦᱟᱱᱟ ᱡᱚᱡᱚᱰᱤ ᱠᱷᱚᱱ ᱵᱟᱹᱦᱩ ᱧᱮᱞ ᱠᱚ ᱪᱟᱞᱟᱣ ᱞᱮᱱᱟ ᱥᱚᱦᱚᱨ ᱵᱟᱡᱟᱨ ᱨᱮ᱾ ᱠᱩᱲᱤ ᱜᱤᱫᱽᱨᱟᱹ ᱧᱩᱛᱩᱢ ᱠᱚ ᱠᱩᱞᱤ ᱠᱮᱫᱮ ᱠᱷᱟᱱ ᱢᱩᱞᱩᱡ ᱢᱮᱫ ᱛᱮ ᱞᱟᱸᱫᱟ ᱜᱚᱫ ᱠᱟᱫᱟᱭ᱾ ᱪᱮᱫᱟᱜ? ᱪᱮᱫᱟᱜ, ᱪᱮᱫᱟᱜ, ᱪᱮᱫᱟᱜ? ᱭᱟ, ᱦᱚᱲ ᱨᱚᱲ ᱫᱚᱭ ᱵᱟᱲᱟᱭ ᱨᱮᱥᱮ ᱵᱩᱡᱟᱭ᱾ ᱪᱮᱫ ᱦᱚᱸ ᱵᱟᱭ ᱵᱩᱡᱽ ᱫᱟᱲᱮᱭᱟᱜ ᱛᱮ ᱛᱩᱨ ᱵᱟᱪᱮ ᱞᱟᱸᱫᱟ ᱜᱚᱫ ᱠᱟᱫᱟ᱾ ᱱᱚᱜᱼᱚᱭ ᱛᱚ ᱦᱚᱲ ᱦᱚᱯᱚᱱᱟᱜ ᱦᱩᱵᱤᱜᱚᱫ᱾ ᱟᱨ ᱟᱵᱚ ᱡᱟᱦᱟᱱᱟᱜ ᱵᱚᱱ ᱪᱤᱠᱟᱹ ᱞᱮᱠᱷᱟᱱ ᱜᱮ ᱥᱩᱥᱟᱹᱨᱤᱭᱟᱹ ᱠᱚᱣᱟᱜ ᱢᱮᱫ ᱨᱮ ᱰᱷᱟᱝ ᱜᱚᱫᱚᱜᱼᱟ᱾ ᱛᱚᱵᱮ ᱵᱟᱰᱟᱭ ᱫᱚᱦᱚ ᱠᱟᱜ ᱯᱮ, ᱡᱩᱜᱽ ᱫᱚ ᱯᱟᱞᱴᱟᱣ ᱤᱫᱤᱜ ᱜᱮᱭᱟ, ᱚᱠᱚᱭ ᱦᱚᱸ ᱚᱦᱚ ᱠᱚ ᱴᱮᱠᱟᱣ ᱫᱟᱨᱟᱢ ᱠᱮᱭᱟ᱾ ᱡᱟ ᱜᱚᱸᱥᱟᱭ ᱛᱩᱫᱮ ᱢᱟᱭ ᱨᱟᱜ ᱞᱮᱫ, ᱥᱟᱱᱟᱢᱟᱜ ᱜᱮ ᱯᱟᱞᱴᱟᱣ ᱤᱫᱤᱜᱼᱟ, ᱞᱩᱜᱽᱲᱤᱡ ᱯᱟᱞᱴᱟᱣ ᱞᱮᱠᱟ᱾ ᱠᱟᱛᱷᱟ ᱫᱚ ᱥᱟᱹᱨᱤ ᱜᱮᱢ ᱞᱟᱹᱭ ᱟᱠᱟᱫᱟ᱾ ᱥᱚᱦᱚᱨ ᱵᱟᱡᱟᱨ ᱨᱮᱱ ᱱᱩᱠᱩ ᱦᱚᱲ ᱨᱚᱲ ᱵᱟᱝ ᱵᱟᱲᱟᱭ ᱜᱤᱫᱽᱨᱟᱹ ᱠᱚ ᱟᱵᱚ ᱞᱮᱠᱟ ᱠᱚ ᱦᱟᱨᱟ ᱡᱩᱣᱟᱹᱱ ᱞᱮᱱᱠᱷᱟᱱ ᱥᱟᱶᱛᱟ, ᱥᱮᱨᱣᱟ, ᱟᱹᱨᱤᱪᱟᱹᱞᱤ ᱫᱚ ᱵᱩᱰᱷᱟᱹ ᱠᱟᱹᱴᱩᱵ ᱠᱚ ᱩᱫᱩᱜᱟᱜᱼᱟ᱾ ᱢᱟᱱᱮ? ᱪᱚᱯᱚᱡ ᱛᱟᱢ᱾ ᱪᱚᱯᱚᱡ ᱛᱟᱢ᱾ ᱵᱟᱫ ᱠᱟᱜ ᱯᱮᱥᱮ ᱚᱱᱟ ᱠᱟᱛᱷᱟ ᱠᱚᱫᱚ᱾ ᱟᱵᱚ ᱫᱚ ᱟᱵᱚ ᱞᱮᱠᱟ ᱵᱚᱱ ᱠᱟᱹᱢᱤ ᱤᱫᱤᱭᱟ᱾ ᱚᱠᱟ ᱵᱚᱱ ᱠᱩᱥᱤᱭᱟᱜᱼᱟ, ᱚᱱᱟ ᱜᱮᱵᱚᱱ ᱠᱟᱹᱢᱤᱭᱟ᱾ ᱥᱚᱥᱚᱱᱚᱜ ᱥᱟᱶ ᱜᱟᱛᱮ ᱠᱟᱛᱮ, ᱛᱟᱨᱮᱱ ᱨᱮ ᱛᱤ ᱫᱚᱦᱚ ᱠᱟᱛᱮ ᱵᱚᱱ ᱛᱟᱲᱟᱢᱟ᱾ ᱦᱮᱸᱫᱟᱭᱟ, ᱛᱮᱦᱮᱧᱟᱜ ᱥᱤᱸᱜᱟᱹᱲ ᱟᱠᱷᱲᱟ ᱫᱚ ᱪᱮᱫ ᱱᱤᱥᱩᱱ ᱜᱮᱵᱚᱱ ᱫᱚᱦᱚᱭᱟ? ᱠᱮᱥᱮᱴ ᱢᱟ ᱤᱧᱟᱹᱜ ᱯᱚᱠᱮᱴ ᱨᱮ ᱢᱮᱱᱟᱜ᱾ ᱵᱤᱡᱚᱭ ᱵᱟᱭ ᱦᱮᱡ ᱞᱮᱱᱠᱷᱟᱱ? ᱩᱱᱤ ᱴᱷᱮᱱ ᱜᱮᱛᱚ ᱴᱮᱯ ᱨᱮᱠᱚᱨᱰᱟᱨ᱾ ᱩᱱᱤ ᱛᱚᱭᱟ, ᱧᱩᱛᱩᱢ ᱧᱩᱢ ᱥᱟᱶ ᱛᱮᱜᱮ ᱦᱮᱡ ᱜᱚᱫ ᱱᱟᱭ᱾ ᱪᱮᱞᱮᱭᱟ ᱵᱤᱡᱚᱭ, ᱩᱱᱟᱹᱜ ᱮᱢ ᱵᱤᱞᱚᱢ ᱠᱮᱫ ᱫᱚ? ᱠᱮᱥᱮᱴ ᱯᱤᱪᱷᱟᱹ ᱛᱮᱜᱮᱧ ᱵᱤᱞᱚᱢ ᱮᱱᱟ᱾ ᱠᱤᱭᱟᱹ ᱡᱷᱟᱨᱱᱟ ᱵᱟᱥᱠᱮᱭᱟᱜ ᱠᱮᱥᱮᱴ ᱡᱮ ᱚᱠᱟᱨᱤᱧ ᱫᱚᱦᱚ ᱠᱮᱫᱟ, ᱵᱟᱹᱧ ᱯᱤᱪᱷᱟᱹ ᱧᱟᱢ ᱫᱟᱲᱮᱭᱟᱫᱟ᱾ ᱚᱲᱟᱜ ᱨᱮ ᱯᱤᱪᱷᱟᱹ ᱠᱟᱛᱮ ᱫᱚ ᱪᱤᱠᱟᱹᱛᱮᱢ ᱧᱟᱢᱟᱭᱟ? ᱠᱮᱥᱮᱴ ᱢᱟ ᱥᱟᱹᱜᱩᱱ ᱴᱷᱮᱱ᱾ ᱦᱳᱭ ᱭᱟ, ᱱᱚᱜᱼᱚᱭ ᱤᱧᱟᱹᱜ ᱯᱚᱠᱮᱴ ᱨᱮ᱾ ᱫᱮᱱ, ᱫᱮᱱ, ᱴᱮᱯ ᱨᱮᱠᱚᱨᱰᱟᱨ ᱫᱮᱱ, ᱠᱮᱥᱮᱴ ᱤᱧ ᱞᱟᱜᱟᱣ ᱞᱮᱜᱮ᱾ ᱱᱮ, ᱥᱟᱵ ᱢᱮ᱾ ᱮᱭᱟ ᱯᱚᱫᱚᱱ, ᱢᱟᱥᱮ ᱯᱷᱮᱪᱮᱠ ᱞᱟᱭᱤᱴ ᱡᱩᱞ ᱢᱮ, ᱠᱮᱥᱮᱴ ᱤᱧ ᱞᱟᱜᱟᱣ ᱞᱮᱜᱮ᱾ ᱧᱩᱛ ᱜᱚᱫ ᱟᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱦᱳᱭ᱾ ᱪᱮᱞᱮ, ᱧᱮᱞ ᱧᱟᱢ ᱮᱫᱟᱢ? ᱤᱥ, ᱪᱤᱠᱟᱹᱛᱮ ᱱᱚᱝᱠᱟ ᱫᱚ ᱦᱩᱭᱱᱟ? ᱪᱮᱫ ᱪᱤᱠᱟᱹᱭᱮᱱᱟ? ᱢᱟᱨᱮ ᱞᱟᱜᱽᱲᱮ ᱥᱮᱨᱮᱧ ᱨᱮᱭᱟᱜ ᱠᱮᱥᱮᱴ ᱫᱚ ᱪᱤᱠᱟᱹᱛᱮ ᱤᱧᱟᱹᱜ ᱯᱚᱠᱮᱴ ᱨᱮ ᱦᱮᱡ ᱮᱱᱟ? ᱱᱟᱦᱟᱜ ᱥᱮᱨᱮᱧ ᱨᱮᱭᱟᱜ ᱠᱮᱥᱮᱴ ᱢᱟ ᱴᱮᱵᱤᱞ ᱪᱮᱛᱟᱱ ᱨᱤᱧ ᱫᱚᱦᱚ ᱠᱮᱫᱟ, ᱟᱨ ᱚᱸᱰᱮ ᱠᱷᱚᱱ ᱜᱮ ᱱᱚᱣᱟ ᱠᱮᱥᱮᱴ ᱫᱚᱧ ᱟᱹᱜᱩ ᱟᱠᱟᱫᱟ᱾ ᱥᱟᱹᱜᱩᱱ, ᱢᱚᱱᱮ ᱦᱩᱭᱩᱜ ᱠᱟᱱᱟ ᱱᱚᱣᱟ ᱫᱚ ᱟᱢ ᱵᱟᱵᱟᱣᱟᱜ ᱠᱟᱹᱢᱤ᱾ ᱱᱟᱦᱟᱜ ᱥᱮᱨᱮᱧ ᱨᱮᱭᱟᱜ ᱠᱮᱥᱮᱴ ᱪᱳᱠᱳ ᱠᱟᱛᱮᱫ ᱚᱱᱟ ᱡᱟᱭᱜᱟ ᱨᱮ ᱢᱟᱨᱮ ᱞᱟᱜᱽᱲᱮ ᱥᱮᱨᱮᱧ ᱨᱮᱭᱟᱜ ᱠᱮᱥᱮᱴ ᱮ ᱫᱚᱦᱚ ᱟᱠᱟᱫᱟ᱾ ᱤᱧ ᱵᱟᱵᱟ? ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱫᱷᱟᱹᱴ, ᱩᱱᱟᱹᱜ ᱠᱷᱚᱡᱽ ᱛᱚᱞᱟᱥ ᱨᱮ ᱞᱟᱹᱠᱛᱤ ᱫᱚ ᱪᱮᱫ ᱭᱟ? ᱛᱮᱦᱮᱧ ᱫᱚ ᱱᱚᱣᱟ ᱜᱮᱵᱚᱱ ᱟᱸᱡᱚᱢ ᱞᱮᱜᱮ ᱥᱮ᱾ ᱦᱮᱸ, ᱦᱮᱸ, ᱱᱟᱹᱭ ᱢᱟᱢᱟᱨ ᱪᱮ ᱠᱟᱱᱟ ᱢᱟᱢᱟ ᱵᱷᱟᱞᱚ᱾ ᱦᱳᱭ, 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 ᱢᱟ ᱪᱟᱞᱟᱜ ᱢᱮ, ᱟᱸᱡᱚᱢ ᱞᱮᱜᱮ ᱵᱚᱱ᱾ ᱫᱮᱞᱟᱭᱟ, ᱮᱱᱮᱡ ᱞᱮᱜᱮ ᱵᱚᱱ ᱟᱫᱚ᱾ ᱦᱮᱸ, ᱦᱮᱸ, ᱫᱮᱞᱟ, ᱢᱟ, ᱫᱮᱞᱟ, ᱢᱟ, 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 ᱫᱮᱞᱟ, ᱢᱟ, ᱢᱟ, ᱦᱮᱸ, ᱢᱟ, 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 ᱞᱚᱜᱚᱱ ᱢᱮ, ᱞᱚᱜᱚᱱ ᱢᱮ᱾ ᱢᱟ, ᱢᱟ, ᱱᱚᱛᱮ, ᱱᱚᱛᱮ᱾ ᱮ ᱦᱩᱨᱤ, ᱪᱮᱫ ᱞᱮᱠᱟ ᱚᱱᱠᱟ ᱟᱹᱦᱩ ᱜᱮ ᱰᱟᱸᱰᱟ ᱦᱤᱞᱟᱹᱣᱮᱫ ᱛᱟᱢᱟ ᱭᱟ? ᱫᱷᱮᱴ, ᱛᱟᱞ ᱜᱮ ᱵᱟᱹᱧ ᱧᱟᱢᱮᱫ ᱫᱚ᱾ ᱫᱷᱮᱴ, ᱡᱚᱛᱚ ᱵᱮᱛᱟᱞᱚᱜ ᱠᱟᱱ ᱫᱚᱭᱟ᱾ ᱮᱭᱟ, ᱞᱟᱜᱽᱲᱮ ᱫᱚ ᱱᱚᱝᱠᱟ ᱫᱚ ᱵᱟᱠᱚ ᱮᱱᱮᱡᱼᱟ, ᱤᱱᱟᱹᱛᱮ ᱛᱟᱞ ᱵᱟᱝ ᱧᱟᱢᱚᱜ ᱠᱟᱱᱟ᱾ ᱫᱮᱱ ᱥᱮ ᱛᱤ ᱛᱤ ᱵᱚᱱ ᱥᱟᱵᱚᱜᱼᱟ ᱟᱨ ᱵᱚᱱ ᱦᱤᱞᱟᱹᱜᱼᱟ, ᱞᱟᱜᱽᱲᱮ ᱮᱱᱮᱡ ᱞᱮᱠᱟ᱾ ᱫᱮᱱ ᱵᱚ ᱥᱟᱵᱚᱜᱼᱟ, ᱫᱮᱱ ᱵᱚ ᱥᱟᱵᱚᱜᱼᱟ᱾ ᱢᱟ ᱥᱟᱵᱚᱜ ᱯᱮ ᱢᱟ᱾ ᱱᱮ ᱱᱤᱛᱚᱜ ᱜᱮᱵᱚᱱ ᱜᱟᱱ ᱜᱚᱫ ᱠᱟᱫᱟ ᱭᱟ᱾ ᱭᱟ, ᱟᱹᱰᱤ ᱡᱳᱨ ᱨᱚᱢᱚᱡᱽ ᱟᱠᱟᱱᱟ ᱭᱟ᱾ ᱦᱳᱭ ᱭᱟ, ᱵᱷᱟᱞᱮ ᱜᱟᱱᱚᱜ ᱠᱟᱱ᱾ ᱜᱮ ᱛᱚ ᱭᱟ᱾ ᱡᱤᱭᱳ᱾ ᱥᱟᱹᱜᱩᱱ, ᱟᱢ ᱵᱟᱵᱟ ᱫᱚ ᱥᱟᱹᱨᱤ ᱠᱟᱛᱷᱟ ᱜᱮᱭᱟᱭ ᱞᱟᱹᱭᱟ᱾ ᱦᱳᱭ ᱭᱟ, ᱤᱧᱟᱹᱜ ᱦᱚᱸ ᱢᱚᱱᱮ ᱦᱩᱭᱩᱜ ᱠᱟᱱᱟ ᱤᱧ ᱵᱟᱵᱟ ᱡᱚᱛᱷᱟᱛ ᱜᱮᱭ ᱞᱟᱹᱭᱟ᱾ ᱟᱯᱲᱮᱭᱟᱜ ᱮᱢ ᱪᱟᱨᱪᱟᱣ ᱨᱮᱥᱮ ᱨᱚᱢᱚᱡᱽ ᱫᱚᱢ ᱧᱟᱢᱟ᱾ ᱥᱟᱹᱨᱤ ᱜᱮᱭᱟ, ᱢᱟᱨᱮ ᱥᱮᱨᱮᱧ ᱨᱮᱦᱚᱸ ᱨᱚᱢᱚᱡᱽ ᱫᱚᱢ ᱧᱟᱢᱟ᱾ ᱢᱟᱨᱮ ᱥᱮᱨᱮᱧ ᱨᱮᱦᱚᱸ ᱨᱚᱢᱚᱡᱽ ᱫᱚ ᱢᱮᱱᱟᱜᱼᱟ᱾ ᱭᱟ, ᱫᱮᱱ ᱵᱚᱱ ᱦᱟᱦᱟᱞ ᱞᱮᱜᱮ᱾ ᱮ, ᱚᱱᱟ ᱫᱚ ᱚᱠᱟ ᱞᱮᱠᱟ ᱭᱟ? ᱠᱮᱲᱮ ᱠᱮᱲᱮ ᱞᱚ, ᱠᱮᱲᱮ ᱠᱮᱲᱮ ᱞᱚ, ᱠᱮᱲᱮ ᱞᱚ, ᱠᱮᱲᱚ, ᱠᱮᱲᱚ᱾ ᱥᱟᱹᱜᱩᱱ ᱟᱯᱟᱛ ᱡᱤᱛᱠᱟᱹᱨ, ᱡᱤᱛᱠᱟᱹᱨ, ᱡᱤᱛᱠᱟᱹᱨ᱾ ᱥᱟᱹᱜᱩᱱ ᱟᱯᱟᱛ ᱡᱤᱛᱠᱟᱹᱨ, ᱡᱤᱛᱠᱟᱹᱨ, ᱡᱤᱛᱠᱟᱹᱨ᱾ ᱯᱚᱯᱚᱝᱲᱟ᱾ ᱱᱚᱣᱟ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱥᱟᱹᱜᱩᱱ ᱮᱸᱜᱟᱛ, ᱢᱩᱠᱩᱞ ᱵᱟᱞᱟ ᱢᱟᱱᱰᱤ, ᱥᱟᱹᱜᱩᱱ ᱟᱯᱟᱛ, ᱵᱟᱱᱮᱥᱣᱚᱨ ᱦᱟᱸᱥᱫᱟ, ᱦᱚᱨᱤ, ᱥᱩᱨᱮᱱᱫᱨᱚᱱᱟᱛᱷ ᱦᱮᱢᱵᱽᱨᱚᱢ, ᱵᱤᱡᱚᱭ, ᱫᱤᱱᱚᱵᱚᱱᱫᱷᱩ ᱥᱚᱨᱮᱱ, ᱯᱚᱫᱚᱱ, ᱚᱱᱚᱞ ᱦᱮᱢᱵᱽᱨᱚᱢ, ᱥᱩᱵᱚᱞ, ᱪᱚᱱᱫᱨᱚᱢᱳᱦᱚᱱ ᱢᱟᱱᱰᱤ ᱟᱨ ᱥᱟᱹᱜᱩᱱ ᱨᱮᱫᱚᱭ ᱥᱮᱞᱮᱫ ᱞᱮᱱᱟ ᱫᱟᱥᱚᱨᱚᱛᱷᱤ ᱢᱟᱹᱡᱷᱤ᱾ ᱱᱟᱦᱟᱜ ᱥᱮᱨᱮᱧ ᱨᱮᱫᱚ ᱢᱩᱫᱟᱹᱢ ᱥᱚᱨᱮᱱ ᱟᱨ ᱥᱟᱶᱛᱮᱱ ᱠᱚ, ᱞᱟᱜᱽᱲᱮ ᱥᱮᱨᱮᱧ ᱨᱮᱫᱚ ᱢᱟᱞᱚᱛᱤ ᱢᱟᱱᱰᱤ ᱟᱨ ᱥᱟᱶᱛᱮᱱ ᱠᱚ᱾ ᱜᱟᱵᱟᱱ ᱟᱹᱨᱩ ᱟᱨ ᱥᱟᱰᱮ ᱡᱚᱲᱟᱣ ᱨᱮᱫᱚ ᱥᱤᱛᱟᱨᱟᱢ ᱵᱟᱥᱠᱮ ᱟᱨ ᱵᱤᱱᱚᱭ ᱢᱩᱨᱢᱩ, ᱥᱚᱦᱚᱫ ᱨᱮ ᱠᱨᱤᱥᱱᱚ ᱯᱨᱚᱥᱟᱫᱽ ᱢᱩᱨᱢᱩ ᱟᱨ ᱡᱤᱸᱫᱽᱞᱟᱹᱭ ᱨᱟᱯᱟᱡᱽ ᱠᱤᱥᱠᱩ᱾ ᱯᱚᱯᱚᱝᱲᱟ ᱜᱟᱭᱟᱱ ᱫᱚᱭ ᱚᱞ ᱟᱨ ᱥᱟᱯᱲᱟᱣ ᱟᱠᱟᱫᱟ ᱯᱚᱨᱤᱢᱚᱞ ᱦᱮᱢᱵᱽᱨᱚᱢ᱾